ᱦᱟᱭ᱾ ᱫᱚᱱᱟᱭ ᱫᱚ᱾ ᱟᱨ ᱱᱚᱰᱮ ᱪᱮᱫ ᱞᱮᱠᱟ ᱴᱮᱥᱴ ᱵᱩᱡᱷᱟᱹᱜ ᱠᱟᱱᱟ, ᱞᱟᱹᱭ ᱧᱚᱜ ᱢᱮ ᱛᱟᱞᱟᱝ᱾ ᱯᱩᱨᱟᱹ ᱴᱮᱥᱴ ᱜᱮᱛᱚ? ᱡᱤᱞ ᱥᱚᱲᱮ, ᱦᱮᱸ? ᱥᱩᱛᱩᱨᱟᱢ ᱠᱤᱥᱠᱩ᱾ ᱦᱮᱞᱳ, ᱦᱟᱭ ᱜᱟᱛᱮ ᱠᱚ, ᱥᱟᱱᱟᱢ ᱠᱚ ᱜᱩᱰ ᱟᱯᱷᱴᱟᱨᱱᱩᱱ, ᱥᱟᱱᱟᱢ ᱠᱚ ᱥᱟᱹᱜᱩᱱ ᱞᱟᱥᱟᱲᱦᱮᱫ ᱜᱚᱰ ᱡᱚᱦᱟᱨ᱾ ᱟᱨ ᱛᱮᱦᱮᱧ ᱱᱚᱰᱮ ᱟᱹᱰᱤ ᱟᱭᱢᱟ ᱦᱚᱲ ᱢᱮᱱᱟᱜ ᱞᱮᱭᱟ᱾ ᱱᱚᱰᱮ ᱢᱳᱦᱚᱱ ᱵᱚᱭᱦᱟ ᱢᱮᱱᱟᱭᱟ ᱥᱟᱶᱨᱮ, ᱛᱮᱦᱮᱧ ᱫᱚ ᱯᱩᱨᱟᱹ ᱯᱷᱤᱴᱤᱝ ᱯᱷᱟᱴᱟᱝ ᱠᱟᱛᱮ ᱛᱟᱵᱚ, ᱴᱷᱤᱠ ᱜᱮᱭᱟ᱾ ᱚᱱᱟ ᱥᱟᱶᱛᱮ ᱱᱚᱛᱮ ᱨᱮ ᱡᱟᱹᱫᱩ ᱵᱚᱭᱦᱟ ᱦᱚᱸ ᱢᱮᱱᱟᱭᱟ ᱯᱩᱨᱟᱹ ᱯᱷᱤᱴᱤᱝ ᱯᱷᱟᱴᱟᱝ ᱠᱟᱛᱮ᱾ ᱟᱨ ᱨᱮᱭᱟᱲ ᱫᱚ ᱦᱟᱞᱠᱟ ᱯᱷᱟᱞᱠᱟ ᱵᱩᱡᱷᱟᱹᱜ ᱠᱟᱱ ᱜᱮᱭᱟ ᱛᱟᱵᱚ᱾ ᱟᱨ ᱦᱚᱸ ᱜᱟᱛᱮ ᱠᱚ, ᱛᱮᱦᱮᱧ ᱦᱟᱸᱜ ᱟᱨ ᱢᱤᱫᱴᱟᱝ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱦᱟᱸᱜ ᱵᱚ ᱦᱮᱡ ᱥᱮᱴᱮᱨ ᱠᱟᱱᱟ ᱟᱨ ᱢᱤᱫᱴᱟᱝ ᱱᱟᱣᱟ ᱡᱟᱭᱜᱟ ᱛᱮ, ᱴᱷᱤᱠ ᱜᱮᱭᱟ᱾ ᱟᱨ ᱛᱮᱦᱮᱧ ᱱᱟᱣᱟ ᱡᱟᱭᱜᱟ ᱨᱮ ᱪᱮᱫ ᱠᱚ ᱱᱟᱦᱟᱜ ᱯᱨᱳᱜᱨᱟᱢ ᱢᱮᱱᱟᱜᱼᱟ, ᱚᱱᱟ ᱫᱚ ᱥᱟᱱᱟᱢᱟᱜ ᱤᱧ ᱞᱟᱹᱭ ᱥᱚᱫᱚᱨ ᱟᱯᱮᱭᱟ ᱛᱟᱭᱚᱢ ᱛᱮ᱾ ᱟᱨ ᱴᱷᱤᱠ ᱜᱮᱭᱟ, ᱱᱚᱝᱠᱟ ᱜᱮ ᱵᱞᱚᱜ ᱨᱮ ᱠᱚᱱᱴᱤᱱᱤᱭᱩ ᱛᱟᱵᱚ ᱡᱚᱲᱟᱣ ᱨᱮ ᱛᱟᱦᱮᱸ ᱠᱚᱜ ᱯᱮ, ᱟᱨ ᱪᱮᱱᱮᱞ ᱥᱟᱶ ᱦᱚᱸ ᱡᱚᱲᱟᱣ ᱨᱮᱜᱮ ᱛᱟᱦᱮᱸ ᱠᱚᱜ ᱯᱮ᱾ ᱟᱨ ᱱᱚᱰᱮ ᱱᱟᱦᱟᱜ ᱢᱳᱦᱚᱱ ᱵᱚᱭᱦᱟ ᱛᱮᱦᱮᱧ ᱠᱷᱟᱴᱚ ᱢᱟᱪᱷᱟᱛᱮ ᱞᱟᱹᱭ ᱥᱚᱫᱚᱨ ᱧᱚᱜᱟᱭ ᱟᱡ ᱜᱮ᱾ ᱟᱨ ᱵᱚᱭᱦᱟ, ᱢᱟᱥᱮ ᱚᱠᱟ ᱨᱮᱵᱚ ᱦᱮᱡ ᱥᱮᱴᱮᱨ ᱠᱟᱱᱟ, ᱠᱷᱟᱴᱚ ᱢᱟᱪᱷᱟᱛᱮᱢ ᱞᱟᱹᱭ ᱧᱚᱜᱟ᱾ ᱱᱚᱣᱟ ᱠᱚ ᱢᱮᱱᱟ ᱨᱟᱭᱨᱚᱝᱯᱩᱨ ᱵᱚᱝᱜᱽᱲᱟ, ᱦᱮᱸ ᱪᱮ? ᱟᱪᱪᱷᱟ, ᱟᱪᱪᱷᱟ᱾ ᱟᱨ ᱛᱮᱦᱮᱧ ᱱᱚᱣᱟ ᱵᱚᱝᱜᱽᱲᱟ ᱨᱮ ᱢᱤᱫᱴᱤᱡ ᱟᱭᱳᱡᱚᱱ ᱫᱚᱦᱚ ᱧᱚᱜ ᱠᱟᱱᱟ ᱠᱟᱞᱟᱠᱟᱨ ᱠᱚᱣᱟᱜ, ᱪᱷᱳᱴᱳ ᱢᱳᱴᱳ ᱟᱵᱚ ᱞᱮᱠᱟᱱ ᱠᱚ᱾ ᱟᱫᱚ ᱡᱚᱛᱚ ᱠᱚ ᱫᱩ ᱫᱮᱞᱟ ᱟᱠᱟᱫ ᱵᱚᱱᱟ, ᱚᱱᱟ ᱦᱤᱥᱟᱹᱵ ᱛᱮ ᱯᱟᱨᱴᱤᱥᱤᱯᱮᱴ ᱟᱵᱚ ᱦᱚᱸᱵᱚ ᱮᱢ ᱧᱚᱜ ᱟᱠᱟᱫ᱾ ᱪᱚᱞᱚ, ᱯᱩᱭᱞᱩ ᱵᱟᱨ ᱱᱟᱦᱟᱜ ᱛᱮᱦᱮᱧ ᱤᱧ ᱢᱟ ᱱᱟᱦᱟᱜ ᱢᱟᱨᱟᱝ ᱢᱟᱨᱟᱝ ᱦᱚᱲ ᱥᱟᱢᱟᱝ ᱨᱮ ᱯᱟᱨᱴᱤᱥᱤᱯᱮᱴ ᱮᱢ ᱯᱟᱲᱟᱜ ᱠᱟᱱᱟ᱾ ᱟᱫᱚ ᱦᱳᱭ, ᱦᱳᱭ᱾ ᱯᱩᱭᱞᱩ ᱱᱟᱦᱟᱜ ᱛᱮᱦᱮᱧ ᱧᱟᱯᱟᱢ ᱦᱩᱭᱩᱜᱼᱟ, ᱨᱚᱯᱚᱲ ᱦᱩᱭᱩᱜᱼᱟ, ᱟᱠᱚ ᱥᱟᱞᱟᱜ ᱟᱭᱳᱡᱚᱱ ᱠᱚ ᱫᱚᱦᱚ ᱧᱚᱜ ᱟᱠᱟᱫ᱾ ᱟᱫᱚ ᱚᱱᱟ ᱤᱫᱤ ᱠᱟᱛᱮ ᱦᱟᱸᱜ ᱛᱮᱦᱮᱧ ᱱᱚᱰᱮ ᱞᱮ ᱥᱮᱴᱮᱨ ᱟᱠᱟᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱟᱹᱞᱤᱧ ᱦᱚᱸ ᱱᱟᱦᱟᱜ ᱚᱱᱠᱟ ᱜᱮ ᱛᱮᱦᱮᱧ ᱯᱩᱭᱞᱩ ᱫᱷᱟᱣ ᱜᱮᱞᱤᱧ ᱦᱤᱡᱩᱜ ᱠᱟᱱᱟ ᱱᱚᱣᱟ ᱨᱟᱭᱨᱚᱝᱯᱩᱨ ᱵᱚᱝᱜᱽᱲᱟ ᱫᱚ ᱱᱟᱦᱟᱜ, ᱴᱷᱤᱠ ᱜᱮᱭᱟ᱾ ᱟᱨ ᱡᱟᱹᱫᱩ ᱵᱚᱭᱦᱟ ᱦᱟᱱᱛᱮ ᱨᱮ ᱢᱮᱱᱟᱭᱟ ᱛᱟᱵᱚ, ᱴᱷᱤᱠ ᱜᱮᱭᱟ᱾ ᱟᱨ ᱟᱹᱰᱤ ᱜᱟᱱ ᱟᱭᱢᱟ ᱦᱚᱲ ᱠᱚ ᱦᱤᱡᱩᱜ ᱠᱟᱱᱟ, ᱟᱨ ᱟᱞᱮ ᱞᱮ ᱵᱷᱟᱹᱵᱤᱭᱮᱫᱼᱟ ᱯᱟᱞᱮ ᱞᱮ ᱛᱟᱭᱚᱢ ᱟᱠᱟᱱᱟ᱾ ᱛᱚ ᱟᱞᱮ ᱠᱷᱚᱱ ᱢᱟᱲᱟᱝ ᱨᱮ ᱟᱨᱦᱚᱸ ᱱᱟᱦᱟᱜ ᱦᱚᱲ ᱠᱚᱫᱚ ᱠᱚ ᱦᱮᱡ ᱵᱟᱲᱟ ᱟᱠᱟᱱᱟ᱾ ᱟᱨ ᱪᱮᱫ ᱞᱮᱠᱟ ᱯᱨᱳᱜᱨᱟᱢ ᱠᱚ ᱢᱮᱱᱟᱜᱼᱟ, ᱪᱮᱫ ᱞᱮᱠᱟ ᱜᱟᱯᱟᱞᱢᱟᱨᱟᱣ ᱜᱟᱞᱚᱪ ᱠᱚ ᱢᱮᱱᱟᱜᱼᱟ, ᱚᱱᱟ ᱥᱟᱱᱟᱢᱟᱜ ᱤᱧ ᱞᱟᱹᱭ ᱥᱚᱫᱚᱨ ᱟᱯᱮᱭᱟ ᱱᱟᱦᱟᱜ ᱛᱟᱭᱚᱢ ᱛᱮ ᱛᱟᱵᱚ, ᱴᱷᱤᱠ ᱜᱮᱭᱟ? ᱟᱨ ᱛᱤᱱᱟᱹᱜ ᱜᱟᱱ ᱱᱟᱦᱟᱜ ᱠᱚ ᱦᱮᱡ ᱥᱮᱴᱮᱨ ᱮᱱᱟ ᱯᱮᱲᱟ ᱦᱚᱲ ᱠᱚ ᱟᱨ ᱟᱨᱴᱤᱥᱴ ᱠᱚᱦᱚᱸ ᱱᱟᱦᱟᱜ, ᱴᱷᱤᱠ ᱜᱮᱭᱟ? ᱛᱚ ᱴᱷᱤᱠ ᱜᱮᱭᱟ, ᱱᱚᱰᱮᱱᱟᱜ ᱞᱳᱠᱮᱥᱚᱱ ᱚᱱᱠᱟ ᱯᱮ ᱧᱮᱞ ᱫᱟᱲᱮᱭᱟᱜ ᱠᱟᱱᱟ, ᱟᱹᱰᱤ ᱠᱷᱟᱥ ᱜᱮ ᱵᱟᱪᱮ ᱵᱚᱭᱦᱟ, ᱦᱮᱸ? ᱟᱹᱰᱤ ᱪᱮᱦᱨᱟ᱾ ᱟᱨ ᱱᱚᱝᱠᱟ ᱜᱮ ᱛᱟᱵᱚ ᱵᱷᱤᱰᱤᱭᱳ ᱨᱮ ᱠᱚᱱᱴᱤᱱᱤᱭᱩ ᱡᱚᱲᱟᱣ ᱛᱟᱦᱮᱸ ᱠᱚᱜ ᱯᱮ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱨᱮᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱮ ᱟᱞᱚᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚᱯᱮ ᱦᱤᱲᱤᱧᱟ, ᱱᱚᱝᱠᱟ ᱜᱮ ᱱᱟᱦᱟᱜ ᱡᱚᱲᱟᱣ ᱨᱮ ᱛᱟᱦᱮᱸ ᱠᱚᱜ ᱯᱮ ᱛᱟᱵᱚ, ᱴᱷᱤᱠ ᱜᱮᱭᱟ? ᱟᱨ ᱵᱟᱠᱷᱟᱱ ᱦᱟᱸᱜ ᱯᱮ ᱪᱟᱯᱚ ᱡᱩᱲᱩᱜᱼᱟ ᱱᱟᱦᱟᱜ, ᱵᱟᱯᱮ ᱴᱷᱤᱠᱟᱹ ᱧᱟᱢ ᱫᱟᱲᱮᱭᱟᱜᱼᱟ ᱵᱟᱪᱮ, ᱦᱮᱸ? ᱦᱳᱭ, ᱦᱳᱭ᱾ ᱟᱨ ᱟᱞᱮ ᱥᱟᱶᱛᱮ ᱟᱯᱮ ᱦᱚᱸ ᱯᱩᱨᱟᱹ ᱮᱱᱡᱚᱭ ᱯᱮ ᱛᱟᱵᱚ, ᱴᱷᱤᱠ ᱜᱮᱭᱟ? ᱛᱮᱦᱮᱧ ᱫᱚ ᱱᱟᱦᱟᱜ ᱯᱩᱨᱟᱹ ᱟᱞᱮ ᱦᱚᱸᱞᱮ ᱮᱱᱡᱚᱭᱟ᱾ ᱟᱨ ᱱᱚᱜᱼᱚ ᱱᱚᱝᱠᱟ ᱵᱚᱝᱜᱽᱲᱟ ᱪᱷᱚᱠ ᱨᱮ ᱱᱟᱦᱟᱜ ᱦᱮᱱᱟᱜ ᱞᱮᱭᱟ, ᱱᱚᱣᱟ ᱜᱮᱴ ᱥᱩᱨ ᱨᱮ᱾ ᱛᱚ ᱦᱟᱱᱛᱮ ᱵᱷᱤᱛᱤᱨ ᱫᱚ ᱱᱟᱦᱟᱜ ᱟᱹᱣᱨᱤ ᱞᱮ ᱵᱚᱞᱚᱱᱟ᱾ ᱱᱚᱣᱟ ᱫᱚ ᱱᱟᱦᱟᱜ ᱛᱟᱵᱚ ᱴᱨᱮᱞᱟᱨ ᱠᱟᱱᱟ, ᱟᱨᱦᱚᱸ ᱢᱩᱵᱷᱤᱡᱽ ᱵᱟᱹᱠᱤ ᱢᱮᱱᱟᱜᱼᱟ ᱵᱟᱪᱮ, ᱦᱮᱸ? ᱛᱚ ᱴᱷᱤᱠ ᱜᱮᱭᱟ, ᱫᱮᱞᱟ ᱚᱱᱛᱮ ᱜᱮᱵᱚ ᱥᱮᱱᱚᱜ ᱠᱟᱱᱟ᱾ Let's ᱜᱳ᱾ ᱥᱩᱱᱤᱞ ᱫᱟ ᱛᱟᱹᱠᱤᱱ ᱠᱤᱱ ᱦᱮᱡ ᱥᱮᱴᱮᱨ ᱮᱱᱟ ᱛᱟᱵᱚᱱ ᱱᱤᱛᱚᱜ ᱜᱮ᱾ ᱡᱚᱦᱟᱨ ᱜᱮ ᱛᱟᱵᱚ᱾ ᱟᱵᱚ ᱛᱟᱭᱚᱢ ᱛᱟᱭᱚᱢ ᱫᱷᱟᱨᱟ ᱛᱟᱵᱚ ᱦᱤᱡᱩᱜᱼᱟ᱾ ᱫᱟᱫᱟ, ᱦᱮᱯᱤ ᱱᱤᱭᱩ ᱤᱭᱟᱨ᱾ Happy New year. ᱟᱨ ᱦᱟᱱᱛᱮ ᱨᱮᱦᱚᱸ ᱫᱟᱫᱟ ᱢᱮᱱᱟᱭᱟ ᱛᱟᱵᱚ, ᱟᱹᱰᱤ ᱡᱳᱨ ᱠᱤᱱ ᱯᱚᱴᱚᱢ ᱮᱥᱮᱫ ᱟᱠᱟᱱᱟ, ᱦᱮᱸ ᱪᱮ? ᱟᱨ ᱱᱤᱛᱚᱜ ᱱᱟᱜ ᱵᱚᱝᱲᱟ ᱵᱷᱤᱛᱤᱨ ᱵᱚ ᱵᱚᱞᱚ ᱦᱮᱡ ᱮᱱᱟ᱾ ᱟᱨ ᱦᱳᱭ, ᱦᱳᱭ᱾ ᱟᱨ ᱱᱚᱜᱼᱚ ᱱᱚᱝᱠᱟ ᱱᱟᱦᱟᱜ ᱵᱷᱤᱛᱤᱨ ᱠᱚ ᱟᱹᱰᱤ ᱪᱮᱦᱨᱟ ᱠᱚ ᱰᱮᱠᱳᱨᱮᱥᱚᱱ ᱟᱠᱟᱫ ᱛᱟᱵᱚ, ᱫᱟᱨᱮ ᱠᱚᱠᱚ ᱥᱟᱡᱟᱣ ᱟᱠᱟᱫ, ᱟᱹᱰᱤ ᱪᱚᱨᱚᱠ ᱧᱮᱞᱚᱜ ᱠᱟᱱᱟ᱾ ᱟᱨ ᱱᱟᱛᱮ ᱨᱮ ᱛᱟᱵᱚᱱ, ᱦᱮᱸ, ᱜᱚᱢᱠᱮ ᱥᱮᱴᱮᱨ ᱮᱱᱟᱭ᱾ ᱵᱚ ᱜᱚᱲᱚ ᱠᱮᱜᱼᱟ᱾ ᱱᱚᱣᱟ ᱞᱮᱠᱟᱱᱟᱜ ᱜᱚᱲᱚ ᱢᱟᱲᱟᱝ ᱦᱚᱸᱵᱚ ᱠᱚᱨᱟᱣ ᱟᱠᱟᱫ ᱜᱮᱭᱟ᱾ ᱟᱨ ᱱᱚᱣᱟ ᱠᱷᱟᱹᱛᱤᱨ ᱱᱟᱦᱟᱜ ᱤᱧ ᱢᱟᱨᱟᱝ ᱤᱧ ᱢᱮᱱᱮᱜᱼᱟ, ᱥᱟᱹᱨᱤ ᱠᱟᱛᱷᱟ ᱫᱚ ᱱᱚᱣᱟ ᱠᱟᱱᱟ, ᱤᱧᱟᱹᱜ ᱢᱚᱱᱮ ᱫᱚ ᱨᱟᱹᱯᱩᱫ ᱪᱟᱵᱟ ᱞᱮᱱᱟ᱾ ᱠᱟᱨᱚᱱ ᱫᱚ ᱦᱩᱭᱱᱟ ᱱᱚᱣᱟ, ᱡᱟᱦᱟᱸ ᱛᱤᱱᱟᱹᱜ ᱮᱢ ᱚᱨᱚᱜ ᱨᱮᱦᱚᱸ ᱜᱮ ᱡᱩᱫᱤ ᱵᱟᱭ ᱞᱟᱲᱟᱜᱼᱟ, ᱮᱱᱠᱷᱟᱱ ᱫᱚ ᱚᱠᱟᱨᱮ ᱵᱟᱝ ᱚᱠᱟᱨᱮ ᱠᱚᱨᱟᱣ ᱛᱮ ᱦᱩᱭᱩᱜᱼᱟ᱾ ᱛᱚ ᱟᱵᱚ ᱢᱟ ᱮᱦᱚᱵ ᱜᱮ ᱯᱨᱚᱯᱚᱨᱞᱤ ᱟᱹᱣᱨᱤ ᱵᱚ ᱮᱦᱚᱵᱟ᱾ ᱟᱢ ᱦᱚᱸᱢ ᱢᱮᱢᱵᱚᱨ ᱠᱟᱱᱟ ᱟᱭᱥᱢᱟ ᱨᱤᱱᱤᱡ, ᱤᱧ ᱦᱚᱸᱧ ᱢᱮᱢᱵᱚᱨ ᱠᱟᱱᱟ ᱟᱭᱥᱢᱟ ᱨᱤᱱᱤᱡ, ᱦᱳᱭ ᱜᱮ, ᱠᱤᱱᱛᱩ ᱚᱠᱚᱭ ᱦᱚᱸ ᱨᱮᱡᱤᱥᱴᱟᱨᱰ ᱫᱚ ᱞᱟᱝ ᱛᱚ ᱚᱱᱮ ᱚᱱᱟ ᱠᱚ ᱛᱤᱱᱟᱹᱜ ᱜᱟᱱ ᱵᱚ ᱥᱩᱫᱷᱟᱹᱨᱟ, ᱟᱨ ᱚᱱᱟ ᱞᱟᱹᱜᱤᱫ ᱜᱮ ᱛᱮᱦᱮᱧ ᱢᱤᱴᱤᱝ᱾ ᱟᱨ ᱱᱤᱛᱚᱝ ᱳᱰᱤᱥᱟ ᱥᱴᱮᱴ ᱨᱮ ᱨᱮᱡᱤᱥᱴᱨᱮᱥᱚᱱ ᱵᱟᱠᱷᱨᱟ ᱛᱮ ᱟᱵᱚ ᱱᱤᱛᱚᱝ ᱣᱟᱨᱠᱤᱝ ᱮᱨᱤᱭᱟ ᱥᱴᱮᱴ ᱵᱚ ᱫᱚᱦᱚᱭᱟ, ᱟᱵᱚᱣᱟᱜ ᱳᱰᱤᱥᱟ ᱥᱴᱮᱴ ᱵᱚ ᱫᱚᱦᱚᱭᱟ᱾ ᱡᱟᱦᱟᱸ ᱨᱮ ᱪᱮ ᱤᱱᱤᱥᱤᱭᱟᱞ ᱛᱤᱱ ᱡᱚᱦᱚᱜ ᱵᱚ ᱢᱤᱴᱤᱝ ᱞᱮᱫᱟ, ᱩᱱ ᱡᱚᱦᱚᱜ ᱫᱚ ᱚᱞ ᱤᱱᱰᱤᱭᱟ ᱵᱮᱥᱤᱥ ᱨᱮ ᱛᱟᱦᱮᱸ ᱠᱟᱱᱟ, ᱡᱟᱦᱟᱸ ᱫᱚ ᱥᱮᱱᱴᱨᱟᱞ ᱜᱚᱵᱷᱚᱨᱱᱢᱮᱱᱴ ᱨᱮ ᱨᱮᱡᱤᱥᱴᱨᱮᱥᱚᱱ ᱨᱮᱭᱟᱜ ᱯᱨᱚᱥᱤᱡᱚᱨ ᱯᱷᱚᱞᱳ ᱞᱮᱱᱟ ᱟᱨ ᱩᱭᱦᱟᱹᱨ ᱦᱚᱸ ᱛᱟᱦᱮᱸ ᱠᱟᱱᱟ᱾ ᱛᱚᱵᱮ ᱱᱚᱣᱟ ᱠᱷᱟᱹᱛᱤᱨ ᱤᱧ ᱱᱤᱛᱚᱝ ᱤᱧ ᱯᱟᱹᱪᱷᱞᱟᱹᱜ ᱠᱟᱱᱟ, ᱟᱢ ᱡᱩᱫᱤ ᱢᱤᱫᱴᱟᱝ ᱠᱟᱹᱢᱤ ᱨᱮ 3 ᱫᱤᱱᱮᱢ ᱪᱟᱞᱟᱜᱼᱟ, 3 ᱫᱤᱱ ᱡᱟᱠᱮ ᱜᱟᱶᱛᱟ ᱯᱩᱭᱥᱟᱹ ᱫᱚ ᱵᱟᱢ ᱠᱷᱚᱨᱪᱟᱭᱟ᱾ ᱜᱟᱶᱛᱟ ᱨᱮ ᱟᱞᱮᱭᱟᱜ ᱧᱮᱞ ᱢᱮ ᱵᱟᱥᱟ ᱞᱮᱱᱟ, ᱢᱮᱱᱮᱫᱼᱟ, "ᱵᱟᱹᱵᱩ, ᱟᱞᱮ ᱱᱩᱭᱮ ᱪᱟᱞᱟᱣᱮᱱ ᱯᱚᱨᱮ ᱞᱮ ᱴᱷᱤᱠᱟᱹ ᱠᱮᱜᱼᱟ ᱱᱩᱭ ᱥᱟᱶ ᱛᱤᱱᱟᱹᱜ ᱦᱚᱲ ᱠᱚ ᱛᱟᱦᱮᱸ ᱠᱟᱱᱟ ᱟᱨ ᱚᱠᱚᱭ ᱠᱚ ᱛᱟᱦᱮᱸ ᱠᱟᱱᱟ᱾" ᱟᱵᱚ ᱛᱮᱦᱮᱧ ᱨᱟᱹᱥᱠᱟᱹ ᱛᱮ ᱚᱠᱚᱭ ᱚᱠᱚᱭ ᱫᱚ ᱦᱚᱝᱠᱚᱲᱚᱜ ᱞᱮᱠᱟᱜᱮ, ᱟᱵᱚ ᱫᱚ ᱱᱚᱣᱟ ᱫᱚ ᱯᱨᱚᱯᱷᱮᱥᱚᱱ ᱦᱤᱥᱟᱹᱵ ᱛᱮᱫᱚ ᱛᱮᱦᱮᱧ ᱫᱷᱟᱹᱵᱤᱡ ᱦᱚᱸ 100% ᱫᱚ ᱵᱟᱠᱚ ᱠᱟᱣᱩᱱᱴ ᱮᱫ, 100% ᱫᱚ ᱵᱟᱝ ᱠᱚ ᱠᱟᱣᱩᱱᱴ ᱦᱚᱪᱚ ᱫᱟᱲᱮ ᱠᱟᱣᱫᱟ᱾ ᱟᱫᱚ ᱢᱮᱱ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱵᱚ ᱯᱟᱹᱪᱷᱞᱟᱹ ᱨᱮ ᱛᱤᱱᱟᱹᱜ ᱦᱚᱲ ᱢᱮᱱᱟᱜ ᱠᱚᱣᱟ ᱟᱨ ᱟᱵᱚ ᱛᱤᱱᱟᱹᱜ ᱵᱚ ᱡᱩᱢᱤᱫᱟ ᱟᱨ ᱟᱵᱚᱭᱤᱡ ᱦᱚᱲ ᱞᱟᱹᱜᱤᱫ ᱛᱤᱱᱟᱹᱜ ᱛᱟᱵᱚ ᱫᱚᱨᱚᱫ ᱢᱮᱱᱟᱜᱼᱟ, ᱜᱚᱨᱚᱡᱽ ᱢᱮᱱᱟᱜᱼᱟ, ᱚᱱᱟ ᱫᱚ ᱵᱟᱝ ᱛᱟᱦᱮᱱ ᱵᱮᱲᱟ ᱨᱮ ᱧᱮᱞᱚᱜ ᱠᱟᱱ ᱜᱮᱭᱟ ᱥᱮ, ᱠᱤᱱᱛᱩ ᱛᱟᱦᱮᱱ ᱵᱮᱲᱟ ᱨᱮ ᱧᱮᱞᱚᱜ ᱠᱟᱱᱟ ᱟᱨᱦᱚᱸ ᱱᱟᱯᱟᱭ᱾ ᱟᱵᱚ ᱦᱚᱸ ᱡᱩᱫᱤ ᱮᱴᱟᱜ ᱯᱨᱚᱯᱷᱮᱥᱚᱱ ᱨᱮᱱ ᱦᱚᱲ ᱠᱚ ᱞᱮᱠᱟ ᱵᱚ ᱫᱩᱲᱩᱵ ᱛᱤᱸᱜᱩᱱᱟ, ᱦᱚᱨᱚᱜ ᱵᱟᱸᱫᱮᱭᱟᱵᱚ, ᱚᱰᱚᱠᱚᱜᱼᱟ ᱵᱚ, ᱵᱟᱝ ᱨᱮᱦᱚᱸ ᱜᱮ ᱱᱤᱛᱚᱝ ᱫᱚ ᱩᱱᱟᱹᱜ ᱨᱮᱸᱜᱮᱡ ᱱᱟᱪᱟᱨ ᱛᱟᱦᱮᱸᱭᱟ ᱟᱨ ᱠᱤᱵᱳᱨᱰ ᱟᱹᱜᱩ ᱠᱟᱛᱮ ᱦᱤᱡᱩᱜ ᱞᱟᱹᱜᱤᱫ ᱜᱟᱹᱰᱤ ᱵᱟᱭ ᱛᱟᱦᱮᱸᱭᱟ, ᱚᱱᱟ ᱵᱮᱲᱟ ᱨᱮ ᱱᱚᱣᱟ ᱮᱦᱚᱵ ᱞᱮᱱᱟ᱾ ᱟᱨ ᱱᱚᱰᱮ ᱢᱮᱱᱟᱜ ᱠᱤᱱᱟ ᱫᱤᱞᱤᱯ ᱵᱟᱹᱵᱩ ᱟᱨ ᱵᱟᱹᱨᱭᱟᱹᱲ ᱵᱟᱹᱵᱩ, ᱡᱟᱦᱟᱸ ᱨᱮᱜᱮ ᱢᱤᱞᱚᱱ ᱚᱰᱤᱭᱳ ᱫᱚᱛᱚ ᱛᱩᱫ ᱠᱟᱛᱮ ᱨᱮᱠᱚᱨᱰᱤᱝ ᱦᱩᱭᱩᱜ ᱠᱟᱱᱟ᱾ ᱢᱟᱱᱮ ᱱᱚᱰᱮ ᱨᱚᱜᱷᱩ ᱵᱚᱭᱦᱟ ᱢᱮᱱᱟᱭᱟ, ᱟᱫᱚ ᱠᱟᱹᱴᱤᱡ ᱡᱚᱛᱚ ᱦᱚᱲ ᱴᱷᱮᱱ ᱜᱟᱹᱰᱤ ᱢᱮᱱᱟᱜᱼᱟ, ᱡᱚᱛᱚ ᱦᱚᱲ ᱴᱷᱮᱱ ᱦᱚᱲ ᱠᱚ ᱞᱮᱠᱟᱜᱮ ᱯᱷᱳᱱ ᱢᱮᱱᱟᱜᱼᱟ, ᱦᱚᱨᱚᱜ ᱵᱟᱸᱫᱮ ᱢᱮᱱᱟᱜᱼᱟ, ᱟᱵᱚ ᱴᱷᱮᱱ ᱜᱮ ᱚᱱᱠᱟ ᱢᱮᱱᱟᱜ ᱠᱚᱣᱟ᱾ ᱛᱚ ᱤᱱᱤᱥᱤᱭᱟᱞ ᱥᱴᱮᱡᱽ ᱨᱮ ᱛᱤᱱ ᱡᱚᱦᱚᱜ ᱱᱚᱣᱟ ᱥᱴᱟᱨᱴ ᱮᱱᱟ, ᱟᱹᱰᱤᱜᱟᱱ ᱦᱚᱲ ᱱᱚᱣᱟ ᱱᱤᱡᱮᱨ ᱦᱚᱲ ᱠᱚ ᱢᱮᱱ ᱞᱮᱫᱟ, ᱱᱚᱣᱟ ᱫᱚ ᱦᱚᱯᱚᱲᱚᱜ ᱵᱩᱫᱷᱤ, ᱱᱚᱣᱟ ᱫᱚ ᱨᱮᱸᱜᱮᱡᱚᱜ ᱵᱩᱫᱷᱤ, ᱱᱚᱣᱟ ᱫᱚ XYZ, anything, ᱡᱟᱦᱟᱸᱭ ᱡᱟᱦᱟᱸᱭ ᱩᱭᱦᱟᱹᱨ ᱞᱮᱫᱟ᱾ ᱛᱚ ᱤᱵᱷᱮᱱ ᱠᱤ ᱟᱞᱮ ᱚᱲᱟᱜ ᱨᱮ ᱵᱟᱠᱚ ᱵᱟᱲᱟᱭ ᱠᱷᱟᱱ ᱟᱞᱮᱭᱤᱡ ᱵᱟᱹᱵᱩ ᱫᱚ ᱪᱮᱫ ᱮ ᱠᱟᱹᱢᱤ ᱠᱟᱱᱟ, ᱪᱮᱫ ᱮ ᱠᱟᱹᱢᱤ ᱠᱟᱱ ᱛᱟᱦᱮᱸᱫ? ᱵᱟᱵᱟ ᱛᱤᱱ ᱡᱚᱦᱚᱜ ᱦᱚᱥᱯᱤᱴᱟᱞᱟᱭᱤᱡᱽ ᱮᱱᱟᱭ, ᱰᱟᱭᱟᱞᱤᱥᱤᱥ ᱮᱱᱟᱭ 4 ᱵᱚᱪᱷᱚᱨ, ᱡᱚᱛᱚ ᱯᱩᱭᱥᱟᱹ ᱤᱧᱤᱧ ᱡᱚᱢ᱾ ᱛᱮᱦᱮᱧ ᱱᱮᱰᱮ ᱫᱷᱟᱹᱵᱤᱡ ᱵᱚ ᱥᱮᱴᱮᱨ ᱟᱠᱟᱱᱟ᱾ ᱟᱵᱚ ᱡᱩᱫᱤ ᱵᱚ ᱠᱩᱨᱩᱢᱩᱴᱩᱭᱟ, ᱱᱚᱣᱟ ᱟᱨᱦᱚᱸ ᱢᱟᱲᱟᱝ ᱥᱮᱫ ᱵᱚ ᱞᱟᱦᱟ ᱫᱟᱲᱮᱭᱟᱜᱼᱟ᱾ ᱟᱨᱦᱚᱸ ᱵᱟᱹᱲᱛᱤ ᱠᱟᱭᱛᱮ ᱦᱚᱲ ᱠᱚ ᱞᱮᱠᱟ ᱮᱴᱟᱜ ᱯᱨᱚᱯᱷᱮᱥᱚᱱ ᱠᱷᱚᱱ ᱦᱚᱸ ᱟᱨᱦᱚᱸ ᱟᱹᱰᱤ ᱵᱟᱹᱲᱛᱤ ᱠᱚ ᱧᱮᱞᱚᱜᱼᱟ, ᱡᱟᱦᱟᱸ ᱪᱮ ᱱᱚᱣᱟ ᱠᱟᱹᱢᱤ ᱛᱮᱦᱚᱸ ᱟᱹᱰᱤ ᱵᱮᱥ ᱵᱮᱥ ᱢᱟᱹᱱ ᱥᱚᱱᱢᱟᱱ ᱠᱚ ᱦᱟᱛᱟᱣᱮᱫᱼᱟ ᱦᱚᱲ, ᱟᱨ ᱵᱮᱥ ᱡᱟᱭᱜᱟ ᱨᱮ ᱢᱮᱱᱟᱜ ᱠᱚᱣᱟ᱾ ᱛᱚ ᱚᱱᱟ ᱡᱤᱱᱤᱥ ᱠᱚ ᱠᱚᱨᱟᱣ ᱫᱟᱲᱮᱭᱟᱜᱼᱟ᱾ ᱚᱠᱟ ᱞᱮᱠᱟ ᱨᱮ ᱥᱚᱢᱵᱷᱚᱵᱚᱜᱼᱟ? ᱚᱱᱟ ᱫᱚ ᱡᱩᱢᱤᱫ ᱪᱮᱛᱟᱱ᱾ ᱡᱩᱢᱤᱫ ᱪᱮᱫ ᱞᱮᱠᱟ ᱨᱮ? ᱡᱩᱢᱤᱫ ᱞᱮᱱᱠᱷᱟᱱ ᱵᱚᱱ, ᱱᱚᱰᱮ ᱧᱮᱞ ᱵᱤᱱ, ᱱᱤᱛᱚᱝ 97% ᱴᱨᱮᱱᱰ ᱵᱟᱹᱱᱩᱜ ᱵᱚᱱᱟ᱾ ᱟᱵᱚ ᱫᱚ ᱟᱵᱚ ᱛᱮᱵᱚ ᱪᱮᱫ ᱟᱠᱟᱱᱟ, ᱟᱵᱚ ᱞᱮᱠᱟ ᱛᱮᱵᱚ ᱜᱟᱱ ᱟᱠᱟᱫᱼᱟ, ᱟᱨ ᱵᱚ ᱪᱟᱹᱞᱩ ᱟᱠᱟᱫ ᱜᱮᱭᱟ, ᱟᱨ ᱱᱚᱜᱼᱚᱭ ᱪᱟᱹᱞᱩ ᱟᱠᱟᱱ ᱜᱮᱭᱟ, ᱵᱟᱨ ᱯᱩᱭᱥᱟᱹ ᱦᱚᱸᱵᱚ ᱠᱟᱢᱟᱣ ᱜᱮᱭᱟ᱾ ᱡᱩᱫᱤ ᱜᱟᱶᱛᱟ ᱟᱵᱚ ᱱᱚᱣᱟᱭ ᱜᱚᱲᱚ ᱟᱵᱚᱱᱟ ᱡᱮ ᱤᱧ ᱟᱨ ᱠᱟᱹᱴᱤᱡ ᱯᱷᱳᱴᱳ ᱮᱰᱤᱴᱤᱝ ᱵᱟᱹᱧ ᱜᱟᱱᱮᱜᱼᱟ, ᱵᱷᱤᱰᱤᱭᱳ ᱮᱰᱤᱴᱤᱝ ᱵᱟᱹᱧ ᱜᱟᱱᱮᱜᱼᱟ, ᱛᱚᱵᱮ ᱤᱧ ᱫᱚ ᱟᱹᱰᱤ ᱠᱚᱲᱟᱢ ᱫᱟᱹᱨᱭᱟᱹᱲᱤᱧ ᱵᱩᱡᱷᱟᱹᱣᱟ᱾ ᱟᱵᱚᱨᱮᱱ ᱠᱚᱲᱟ ᱛᱤᱱ ᱡᱚᱦᱚᱜ ᱵᱮᱥ ᱵᱮᱥ ᱦᱚᱨᱚᱜ ᱵᱟᱸᱫᱮ ᱠᱟᱛᱮ ᱵᱮᱥ ᱵᱮᱥ ᱜᱟᱹᱰᱤ ᱜᱷᱚᱲᱟ ᱛᱮᱠᱚ ᱫᱟᱬᱟᱱ ᱠᱟᱱᱟ, ᱚᱱᱟ ᱠᱷᱚᱱ ᱢᱟᱨᱟᱝ ᱯᱨᱟᱩᱰ ᱢᱳᱢᱮᱱᱴ ᱫᱚ ᱵᱟᱭ ᱦᱩᱭ ᱫᱟᱲᱮᱭᱟᱜᱼᱟ᱾ ᱢᱮ ᱵᱤ ᱟᱣᱩᱴᱥᱟᱭᱰᱟᱨ ᱟᱵᱚ ᱚᱱᱟ ᱠᱨᱮᱰᱤᱴ ᱵᱟᱠᱚ ᱮᱢᱟ ᱵᱚᱱᱟ, ᱠᱤᱱᱛᱩ ᱤᱧ ᱵᱟᱹᱧ ᱵᱟᱲᱟᱭᱟ ᱪᱮᱫ, ᱤᱧ ᱚᱠᱟ ᱡᱟᱭᱜᱟ ᱠᱷᱚᱱᱤᱧ ᱦᱮᱡ ᱟᱠᱟᱱᱟ, ᱤᱧ ᱨᱮᱱ ᱦᱚᱲ ᱚᱠᱟ ᱠᱷᱚᱱ ᱠᱚ ᱦᱮᱡ ᱟᱠᱟᱱᱟ, ᱪᱮᱫ ᱠᱚ ᱪᱤᱠᱟᱹ ᱟᱠᱟᱫᱟ᱾ ᱛᱚ ᱟᱵᱚ ᱡᱩᱫᱤ ᱡᱩᱢᱤᱫ ᱢᱟ ᱢᱮᱱᱟᱜ ᱵᱚᱱ ᱜᱮᱭᱟ, ᱱᱚᱣᱟ ᱡᱩᱫᱤ ᱯᱨᱚᱯᱚᱨ ᱣᱮ ᱛᱮᱵᱚ ᱠᱚᱨᱟᱣᱟ, ᱥᱤᱢᱯᱞᱤ ᱣᱟᱨᱠᱥᱚᱯ ᱠᱟᱛᱷᱟ ᱵᱚ ᱢᱮᱱᱟ, ᱟᱞᱮ ᱡᱟᱦᱟᱸ ᱛᱤᱱᱟᱹᱜ ᱦᱚᱲ ᱚᱰᱤᱭᱳ ᱞᱮ ᱨᱮᱠᱚᱨᱰᱤᱝ ᱮᱜᱼᱟ, ᱟᱞᱮ ᱵᱟᱠᱷᱨᱟ ᱥᱯᱮᱥᱟᱞᱤ ᱢᱤᱫᱴᱟᱝ ᱴᱨᱮᱱᱤᱝ ᱦᱩᱭ ᱫᱟᱲᱮᱭᱟᱜᱼᱟ, ᱟᱵᱚᱣᱟᱜ ᱯᱩᱭᱥᱟᱹ ᱛᱮ, ᱟᱵᱚᱣᱟᱜ ᱯᱷᱟᱱᱰ ᱛᱮ᱾ ᱡᱟᱦᱟᱸᱭ ᱠᱚ ᱵᱷᱤᱰᱤᱭᱳ ᱯᱮ ᱮᱰᱤᱴᱤᱝᱟ, ᱵᱷᱤᱰᱤᱭᱳ ᱮᱰᱤᱴᱚᱨ ᱞᱟᱹᱜᱤᱫ ᱦᱩᱭ ᱫᱟᱲᱮᱭᱟᱜᱼᱟ, ᱡᱟᱦᱟᱸᱭ ᱠᱚ ᱥᱤᱝᱜᱟᱨ, ᱥᱤᱝᱜᱟᱨ ᱠᱚ ᱞᱟᱹᱜᱤᱫ ᱦᱩᱭ ᱫᱟᱲᱮᱭᱟᱜᱼᱟ, ᱟᱵᱚ ᱜᱮᱥᱴ ᱞᱮᱠᱪᱟᱨ ᱟᱹᱜᱩ ᱠᱟᱛᱮ ᱵᱚ ᱠᱚᱨᱟᱣ ᱫᱟᱲᱮᱭᱟᱜᱼᱟ ᱡᱮ ᱟᱯᱮ ᱫᱚ ᱥᱮᱛᱟᱜ ᱟᱹᱭᱩᱵ ᱚᱠᱟ ᱞᱮᱠᱟ ᱯᱮ ᱨᱮᱭᱟᱡᱟ, ᱪᱮᱫ ᱯᱮ ᱪᱤᱠᱟᱹᱭᱟ᱾ ᱮᱦᱚᱵ ᱠᱷᱚᱱ ᱱᱚᱣᱟ ᱜᱮᱵᱚ ᱢᱮᱱ ᱟᱠᱟᱫᱟ᱾ ᱛᱚᱵᱮ ᱟᱵᱚ ᱟᱵᱚ ᱜᱚᱯᱚᱲᱚ ᱥᱟᱶᱛᱮ ᱟᱵᱚᱣᱟᱜ ᱥᱠᱤᱞ ᱰᱮᱵᱷᱞᱚᱯ ᱵᱟᱠᱷᱨᱟ ᱦᱚᱸ ᱟᱨ ᱟᱵᱚᱣᱟᱜ ᱵᱷᱚᱵᱤᱥᱥᱚᱛ ᱞᱟᱹᱜᱤᱫ ᱦᱚᱸ ᱟᱵᱚ ᱵᱚ ᱠᱩᱨᱩᱢᱩᱴᱩ ᱫᱟᱲᱮᱭᱟᱜᱼᱟ᱾ ᱛᱚᱵᱮ ᱚᱱᱟ ᱫᱚ ᱛᱤᱱ ᱡᱚᱦᱚᱜ ᱥᱚᱢᱵᱷᱚᱵᱚᱜᱼᱟ? ᱡᱟᱦᱟᱸ ᱛᱤᱱ ᱡᱚᱦᱚᱜ ᱱᱚᱣᱟ ᱚᱨᱜᱟᱱᱟᱭᱡᱮᱥᱚᱱ ᱮᱠᱴᱤᱵᱷᱞᱤ ᱨᱟᱱ᱾ ᱱᱤᱛᱚᱝ ᱯᱞᱟᱥ ᱠᱷᱟᱱ ᱱᱤᱱᱟᱹᱜ᱾ ᱛᱚ 40 ᱯᱞᱟᱥ ᱵᱟᱞᱟ ᱱᱟᱦᱟᱜ ᱚᱰᱚᱠᱚᱜᱼᱟ ᱵᱚ᱾ ᱟᱨ ᱡᱟᱦᱟᱸᱭ ᱠᱚᱣᱟᱜ ᱥᱟᱨᱴᱤᱯᱷᱤᱠᱮᱴ ᱵᱟᱹᱱᱩᱜ ᱟᱹᱱᱤᱡ, ᱨᱮᱡᱤᱥᱴᱨᱮᱥᱚᱱ ᱞᱮᱱᱠᱷᱟᱱ ᱜᱟᱶᱛᱟ ᱚᱱᱟ ᱠᱚ ᱦᱩᱱᱟᱹᱝ ᱠᱚ ᱠᱚᱨᱟᱣ ᱫᱟᱲᱮᱭᱟᱜᱼᱟ᱾ ᱟᱫᱚ ᱱᱤᱛᱚᱝ ᱫᱚ ᱚᱸᱰᱮᱱᱟᱜ ᱚᱱᱟ ᱯᱮᱱᱮᱞ ᱨᱮᱦᱚᱸ ᱟᱵᱚᱣᱟᱜ ᱦᱚᱸ ᱡᱟᱭᱜᱟ ᱢᱮᱱᱟᱜ ᱧᱚᱜᱼᱟ, ᱦᱮᱸ ᱪᱮ? ᱢᱟᱱᱮ ᱚᱸᱰᱮ ᱛᱤᱱ ᱡᱚᱦᱚᱜ ᱠᱚ ᱥᱤᱞᱮᱠᱥᱚᱱᱮᱫ ᱠᱚᱣᱟ ᱠᱟᱞᱟᱠᱟᱨ ᱚᱠᱚᱭ ᱵᱷᱚᱛᱟᱭ ᱧᱟᱢᱟ, ᱚᱱᱟ ᱵᱳᱨᱰ ᱨᱮᱦᱚᱸ ᱟᱵᱚᱨᱮᱱ ᱦᱚᱲ ᱢᱮᱱᱟᱜ ᱠᱚᱣᱟ, ᱥᱟᱶᱛᱮ ᱤᱧᱟᱹᱜ ᱦᱚᱸ ᱧᱩᱛᱩᱢ ᱢᱮᱱᱟᱜᱼᱟ᱾ ᱟᱫᱚ 40 ᱡᱟᱦᱟᱸ ᱠᱚ ᱦᱩᱭ ᱟᱠᱟᱱᱟ, ᱦᱩᱭ ᱴᱩᱠᱩᱱ ᱵᱟᱞᱟ ᱦᱤᱡᱩᱜ ᱚᱱᱟ ᱠᱚᱨᱟᱣ ᱞᱟᱹᱜᱤᱫ ᱠᱚ ᱪᱮᱥᱴᱟᱭᱟ᱾ ᱟᱨ ᱪᱮᱠᱟᱛᱮ 3000 ᱵᱟᱭ ᱠᱚᱢ ᱫᱚ? 3000 ᱴᱟᱠᱟ ᱠᱚ ᱮᱢᱚᱜ ᱠᱟᱱᱟ ᱠᱟᱞᱟᱠᱟᱨ ᱵᱷᱚᱛᱟ᱾ ᱟᱫᱚ 40 ᱚᱱᱟ ᱫᱚ ᱱᱟᱜ ᱥᱚᱨᱠᱟᱨᱟᱜ᱾ ᱟᱫᱚ ᱱᱚᱣᱟ ᱞᱮᱠᱟᱱᱟᱜ ᱡᱩᱫᱤ ᱥᱟᱶᱨᱮ ᱛᱩᱞᱩᱡ ᱨᱮᱵᱚ ᱛᱟᱦᱮᱱᱟ, ᱮᱱᱠᱷᱟᱱ ᱫᱚ ᱥᱚᱢᱵᱷᱚᱵ ᱠᱟᱱᱟ ᱟᱹᱰᱤᱜᱟᱱ ᱡᱤᱱᱤᱥ, ᱦᱩᱰᱤᱧ ᱢᱟᱨᱟᱝ ᱠᱟᱹᱢᱤ᱾ ᱡᱟᱦᱟᱸ ᱞᱮᱠᱟ ᱱᱚᱣᱟ ᱡᱟᱦᱟᱸ ᱛᱤᱱᱟᱹᱜ ᱜᱮᱵᱚ ᱦᱮᱡ ᱟᱠᱟᱱ, ᱱᱚᱣᱟ ᱟᱞᱚ ᱵᱷᱟᱹᱵᱤ ᱢᱟ, ᱦᱟᱹᱱᱠᱩ ᱠᱚ ᱵᱟᱠᱚ ᱦᱮᱡ ᱟᱠᱟᱱᱟ, ᱱᱟᱹᱠᱩ ᱠᱚ ᱵᱟᱠᱚ ᱦᱮᱡ ᱟᱠᱟᱱᱟ᱾ ᱡᱟᱦᱟᱸ ᱛᱤᱱᱟᱹᱜ ᱱᱚᱰᱮ ᱠᱚ ᱨᱮᱡᱤᱥᱴᱨᱮᱥᱚᱱ ᱟᱠᱟᱫᱼᱟ, 40-50 ᱡᱚᱱ, ᱡᱚᱛᱚ ᱜᱮᱠᱚ ᱥᱮᱴᱮᱨ ᱟᱠᱟᱱᱟ ᱵᱷᱟᱹᱵᱤ ᱠᱟᱛᱮ᱾ ᱟᱨ ᱡᱟᱦᱟᱸ ᱛᱤᱱᱟᱹᱜ ᱦᱚᱲ ᱱᱚᱰᱮ ᱢᱮᱱᱟᱜ ᱵᱚᱱᱟ, ᱩᱱᱠᱩ ᱵᱷᱤᱛᱨᱤ ᱠᱷᱚᱱ ᱥᱟᱶᱛᱮ ᱚᱠᱚᱭ ᱡᱩᱫᱤ ᱱᱤᱦᱟᱹᱛᱤ ᱯᱷᱳᱱ ᱛᱮᱦᱚᱸ ᱠᱚᱱᱥᱮᱱᱴ ᱤᱫᱤ ᱠᱟᱛᱮ ᱵᱚ, ᱢᱟᱱᱮ ᱠᱚᱱᱥᱮᱱᱴ ᱤᱫᱤ ᱫᱟᱲᱮᱭᱟᱜᱼᱟ ᱯᱷᱳᱱ ᱠᱟᱛᱮ ᱦᱚᱸ, ᱟᱵᱚ ᱛᱮᱦᱮᱧ ᱨᱮᱜᱮ ᱥᱟᱛ ᱡᱚᱱ ᱢᱮᱢᱵᱟᱨ ᱢᱟᱲᱟᱝ ᱵᱟᱪᱷᱟᱣ ᱠᱚᱣᱟ ᱵᱚ, ᱡᱟᱦᱟᱸᱭ ᱠᱚ ᱤᱫᱤ ᱠᱟᱛᱮ ᱱᱚᱣᱟ ᱨᱮᱡᱤᱥᱴᱨᱮᱥᱚᱱ ᱯᱨᱚᱥᱤᱡᱟᱨ ᱵᱚ ᱮᱦᱚᱵ ᱩᱛᱟᱹᱨᱟ᱾ ᱟᱨ ᱵᱟᱵᱚ ᱮᱦᱚᱵ ᱟᱠᱟᱫ ᱥᱮ ᱱᱚᱣᱟ ᱫᱚ ᱦᱟᱸᱜ ᱱᱤᱝᱠᱟᱹ ᱜᱮ ᱛᱟᱦᱮᱱᱟ᱾ ᱡᱮ ᱡᱟᱦᱟᱨᱟᱜ ᱡᱚᱛᱚ ᱦᱚᱲᱟᱜ ᱵᱷᱤᱲ ᱢᱮᱱᱟᱜᱼᱟ, ᱡᱚᱛᱚ ᱦᱚᱲᱟᱜ ᱠᱟᱹᱢᱤ ᱢᱮᱱᱟᱜᱼᱟ, ᱤᱧ ᱦᱚᱸᱛᱚ ᱱᱟᱜ ᱡᱚᱛᱚ ᱠᱤᱪᱷᱩ ᱪᱤᱠᱟᱹᱭᱟ ᱪᱮ ᱟᱢ ᱦᱚᱸ ᱵᱟᱢ ᱪᱤᱠᱟᱹᱭᱟ᱾ ᱛᱚ ᱚᱱᱟ ᱵᱷᱤᱛᱨᱤ ᱠᱷᱚᱱ ᱥᱚᱢᱚᱭ ᱟᱠᱟᱱᱟ ᱵᱚ ᱢᱟᱱᱮ ᱫᱚ ᱠᱟᱹᱢᱤ ᱫᱚ ᱥᱟᱹᱛ ᱦᱩᱭᱩᱜ ᱛᱟᱵᱚᱱᱟ᱾ ᱟᱫᱚ ᱱᱚᱜᱼᱚᱭ ᱱᱚᱣᱟ ᱠᱟᱱᱟ ᱜᱟᱞᱚᱪ ᱫᱚ ᱛᱮᱦᱮᱧᱟᱜ ᱫᱚ᱾ ᱟᱨ ᱟᱥᱟᱭᱟᱹᱧ ᱯᱟᱞᱮ ᱠᱷᱟᱱ ᱱᱚᱣᱟ ᱨᱟᱭᱨᱚᱝᱯᱩᱨ ᱨᱮᱱᱟᱝ ᱦᱟᱥᱟ ᱩᱱᱟᱹᱜ ᱥᱟᱹᱜᱩᱱᱟ, ᱩᱱᱟᱹᱜ ᱱᱟᱯᱟᱭᱟ, ᱡᱚᱛᱚ ᱦᱚᱲ ᱠᱚ ᱯᱨᱤᱯᱷᱟᱨᱮᱜᱼᱟ ᱨᱟᱭᱨᱚᱝᱯᱩᱨ᱾ ᱟᱨ ᱟᱵᱚ ᱫᱚ ᱩᱱᱟᱹᱜ ᱞᱟᱹᱠᱤᱣᱟᱱ ᱡᱮ ᱟᱵᱚ ᱫᱚ ᱱᱚᱰᱮ ᱵᱚ ᱡᱟᱱᱟᱢ ᱟᱠᱟᱱᱟ, ᱱᱚᱰᱮᱱ ᱠᱚ ᱠᱟᱱᱟ ᱵᱚ, ᱱᱚᱰᱮ ᱵᱚ ᱨᱤᱯᱨᱮᱡᱮᱱᱴᱮᱜᱼᱟ᱾ ᱛᱚ ᱠᱚᱨᱟᱣ ᱥᱟᱱᱟᱭᱮᱫ ᱯᱮ, ᱚᱱᱟ ᱨᱮ ᱫᱟᱭᱤᱛᱛᱚ᱾ ᱪᱮᱠᱟᱛᱮ ᱟᱭᱥᱢᱟ ᱡᱟᱦᱟᱸᱭ ᱠᱚᱨᱟᱣ ᱫᱟᱲᱮᱭᱟᱜᱼᱟ ᱟᱨ ᱡᱟᱦᱟᱸᱭ ᱠᱚᱨᱟᱣ ᱟᱹᱜᱩ ᱟᱠᱟᱫᱼᱟ, ᱚᱱᱟ ᱫᱚ ᱚᱠᱟ ᱟᱨᱴᱤᱥᱴ ᱚᱨᱜᱟᱱᱟᱭᱡᱮᱥᱚᱱ ᱫᱚ ᱛᱮᱦᱮᱧ ᱫᱷᱟᱹᱵᱤᱡ ᱵᱟᱠᱚ ᱠᱚᱨᱟᱣ ᱟᱠᱟᱫ, ᱟᱨ ᱯᱟᱞᱮ ᱠᱷᱟᱱ ᱵᱟᱭ ᱵᱷᱩᱞᱩᱜᱼᱟ, ᱵᱟᱠᱚ ᱠᱚᱨᱟᱣ ᱫᱟᱲᱮᱭᱟᱜᱼᱟ, ᱚᱱᱠᱟ ᱦᱚᱧ ᱢᱮᱱᱟ᱾ रवि शंकर बहुत सीरियस है बोला। ᱡᱚᱛᱤ ᱢᱮᱛᱟᱭᱟ, "ᱫᱟᱫᱟ, ᱱᱚᱝᱠᱟ ᱱᱚᱝᱠᱟ ᱨᱩᱣᱟᱹ ᱠᱟᱱᱟ᱾" ᱪᱟᱞᱟᱣ ᱮᱱᱟᱞᱮ᱾ ᱩᱱᱤ ᱟᱱᱮᱢᱤᱭᱟ ᱢᱤᱫᱴᱟᱝ, ᱴᱟᱭᱯᱷᱚᱭᱮᱰ, ᱥᱤᱢᱯᱞᱤ ᱱᱚᱰᱮ ᱦᱚᱥᱯᱤᱴᱟᱞ ᱨᱮ ᱡᱟᱦᱟᱸ ᱠᱚ ᱨᱟᱱ ᱠᱮᱫᱟ ᱠᱚ, ᱨᱟᱱ ᱠᱮᱫᱟ ᱠᱚ, ᱦᱮᱸ ᱪᱮ, ᱵᱟᱨᱭᱟ ᱴᱮᱵᱞᱮᱴ ᱠᱚ ᱮᱢᱟ ᱫᱮᱭᱟ ᱟᱨ ᱠᱚ ᱵᱷᱮᱡᱟ ᱠᱟᱭ ᱠᱟᱱᱟ᱾ ᱢᱮᱛᱟᱭ ᱠᱟᱱᱟ, "ᱵᱟᱹᱵᱩ, ᱱᱚᱣᱟ ᱛᱮᱢ ᱵᱮᱥᱚᱜ ᱞᱟᱹᱜᱤᱫ? ᱟᱢ ᱢᱟ ᱱᱩᱱᱟᱹᱜ ᱫᱤᱱᱮᱢ ᱛᱷᱟᱠᱟᱣ ᱮᱱ ᱫᱚ, ᱱᱚᱣᱟ ᱛᱮᱫᱚ ᱵᱟᱢ ᱵᱮᱥᱚᱜᱼᱟ ᱪᱮ ᱯᱟᱪᱷᱮ?" ᱯᱚᱭᱥᱟ ᱢᱟ ᱛᱚ ᱛᱟᱦᱞᱮ᱾ ᱛᱟᱭᱚᱢ ᱴᱩᱰᱩ ᱥᱟᱨᱤᱧ ᱯᱷᱳᱱ ᱟᱫᱮᱭᱟ, ᱢᱮᱛᱟᱭ ᱠᱟᱹᱱᱟᱹᱧ, "ᱵᱟᱹᱵᱩ, ᱴᱷᱤᱠ ᱜᱮᱭᱟᱢ ᱛᱚ?" "ᱴᱷᱤᱠ ᱜᱮᱭᱟᱹᱧ ᱥᱟᱨ, ᱢᱮᱱᱟᱜᱼᱟ, ᱠᱟᱹᱴᱤᱡ ᱞᱮ ᱵᱚᱸᱜᱟ ᱵᱩᱨᱩ ᱧᱚᱜ ᱜᱮᱭᱟ, ᱟᱫᱚ ᱵᱟᱹᱧ ᱪᱟᱞᱟᱣ ᱫᱟᱲᱮᱭᱟᱜᱼᱟ᱾" ᱛᱚᱵᱮ ᱦᱩᱰᱤᱧ ᱦᱩᱰᱤᱧ ᱠᱟᱹᱢᱤ ᱜᱮ ᱟᱹᱰᱤ ᱢᱟᱨᱟᱝ ᱤᱢᱯᱟᱠᱴ ᱮ ᱮᱢᱟ᱾ ᱪᱮᱫ ᱠᱷᱟᱹᱛᱤᱨ ᱡᱮ ᱟᱵᱚ ᱛᱟᱞᱟᱨᱮ ᱡᱩᱫᱤ ᱢᱤᱫ ᱦᱚᱲ ᱦᱚᱸ, ᱱᱤᱛᱚᱝ ᱫᱚ ᱫᱤᱱᱟᱹᱢ ᱛᱮᱫᱚ ᱱᱚᱝᱠᱟ ᱱᱟᱦᱟᱜ, ᱡᱟᱦᱟᱸᱭ ᱟᱨᱴᱤᱥᱴ ᱢᱮᱱᱟᱭᱟ, ᱩᱱᱤ ᱴᱷᱮᱱ ᱡᱩᱫᱤ ᱦᱚᱲ ᱵᱟᱠᱚ ᱥᱩᱨᱩᱜ ᱠᱟᱱᱟ ᱠᱚ, ᱩᱱᱤ ᱫᱚᱠᱚ ᱚᱱᱟ ᱫᱷᱟᱨᱟ ᱯᱟᱹᱥᱤ ᱨᱮᱱ ᱫᱚᱠᱚ ᱢᱮᱱᱟ, "ᱱᱩᱭ ᱫᱚ ᱯᱟᱞᱮ ᱵᱟᱭ ᱯᱚᱴᱟᱣ ᱫᱷᱟᱨᱟᱜᱼᱟ ᱚᱸᱰᱮ ᱫᱚ᱾" ᱪᱤᱞᱤ ᱦᱚᱸ ᱵᱟᱠᱚ ᱦᱤᱡᱩᱜ ᱠᱟᱱ ᱫᱚ, ᱱᱩᱠᱩ ᱢᱟᱠᱚ ᱦᱤᱡᱩᱜ ᱫᱚ᱾ ᱥᱟᱨᱱᱟ ᱡᱚᱢ ᱤᱧ ᱧᱮᱞᱮᱫ ᱠᱚᱣᱟ, ᱜᱟᱰ ᱜᱩᱰ ᱠᱚ ᱫᱟᱬᱟ ᱵᱟᱲᱟᱭ ᱠᱟᱱᱟ, ᱱᱚᱝᱠᱟᱛᱮ ᱱᱟᱝᱠᱟᱛᱮ᱾ ᱱᱩᱭ ᱫᱚ ᱯᱟᱞᱮ ᱪᱤᱞᱤ ᱥᱟᱶ ᱵᱟᱭ ᱯᱚᱴᱟᱣ᱾ ᱟᱨ ᱱᱚᱣᱟ ᱥᱤᱪᱩᱭᱮᱥᱚᱱ ᱫᱚ ᱦᱩᱭᱩᱜ ᱠᱟᱱᱟ᱾ ᱟᱢ ᱡᱩᱫᱤ ᱤᱧ ᱞᱟᱹᱜᱤᱫ ᱮᱢ ᱠᱚᱨᱟᱣ ᱠᱟᱜᱼᱟ, ᱤᱧᱟᱹᱜ ᱵᱤᱵᱮᱠ ᱦᱚᱸ ᱵᱟᱫᱷᱟᱭ ᱧᱟᱢᱟ ᱡᱮ, "ᱵᱟᱝᱟ, ᱨᱟᱢᱚ ᱫᱚ, ᱫᱮᱞᱟ ᱩᱱᱤ ᱯᱷᱟᱨᱱᱟᱭ ᱠᱚᱨᱟᱣ ᱞᱟᱜ, ᱤᱧ ᱞᱟᱹᱜᱤᱫ ᱪᱟᱞᱟᱣ ᱞᱮᱱᱟ᱾" ᱟᱨ ᱤᱱᱟᱹ ᱡᱤᱱᱤᱥ ᱢᱮᱱᱟᱜ ᱛᱮ ᱟᱵᱚ ᱫᱚ ᱱᱚᱣᱟ ᱠᱚᱫᱚ ᱥᱚᱢᱵᱷᱚᱵ ᱦᱩᱭ ᱫᱟᱲᱮᱭᱟᱜᱼᱟ᱾ ᱛᱚ ᱱᱚᱣᱟ ᱞᱮᱠᱟᱱᱟᱜ ᱡᱤᱱᱤᱥ ᱛᱟᱦᱮᱱ ᱢᱟ᱾ ᱟᱨ ᱱᱚᱣᱟ ᱵᱟᱭ ᱥᱟᱹᱨᱤ ᱠᱟᱱᱟ ᱢᱮᱱᱛᱮ ᱫᱚ ᱵᱟᱝᱟ, ᱥᱟᱹᱨᱤ ᱜᱮᱭᱟ, ᱠᱷᱟᱹᱞᱤ ᱚᱯᱷᱤᱥᱤᱭᱟᱞᱤ ᱠᱚ ᱥᱟᱹᱨᱤ᱾ ᱚᱱᱟ ᱠᱷᱟᱹᱛᱤᱨ ᱛᱮ ᱟᱵᱚ ᱥᱟᱛ ᱡᱚᱱ ᱵᱚ ᱵᱟᱪᱷᱟᱣ ᱠᱚᱣᱟ, ᱥᱮᱠᱨᱮᱴᱟᱨᱤ, ᱯᱨᱮᱥᱤᱰᱮᱱᱴ, ᱵᱷᱟᱭᱤᱥ ᱯᱨᱮᱥᱤᱰᱮᱱᱴ, ᱛᱟᱨᱯᱚᱨᱮ ᱡᱚᱭᱮᱱᱴ ᱥᱮᱠᱨᱮᱴᱟᱨᱤ ᱟᱨ ᱴᱨᱮᱡᱟᱨᱟᱨ, ᱡᱟᱦᱟᱸ ᱛᱤᱱᱟᱹᱜ ᱚᱯᱷᱤᱥ ᱵᱤᱭᱟᱨᱟᱨ ᱢᱮᱱᱟᱜ ᱠᱚ ᱞᱟᱹᱜᱤᱫ᱾ ᱴᱷᱤᱠᱟ? ᱟᱨ ᱤᱱᱟᱹᱜ ᱜᱮ ᱠᱟᱛᱷᱟ ᱫᱚ, ᱟᱨ ᱟᱹᱰᱤ ᱚᱯᱷᱤᱥᱤᱭᱟᱞ ᱫᱚ ᱵᱟᱝᱟ, ᱵᱟᱠᱷᱟᱱ ᱠᱟᱜᱚᱡᱽ ᱯᱚᱛᱚᱨ ᱩᱱᱠᱩ ᱤᱭᱟᱹ ᱵᱟᱞᱟ ᱞᱮᱠᱟ, ᱪᱤᱞᱤ ᱩᱱᱠᱩ ᱢᱟᱞᱴᱤ ᱞᱮᱵᱮᱞ ᱢᱟᱨᱠᱮᱴᱤᱝ ᱵᱟᱞᱟ ᱞᱮᱠᱟ᱾ देखिए। ᱭᱮᱥ ᱚᱨ ᱱᱳ? देखिए, उनको देखिए। ᱦᱳᱭ, ᱟᱨ ᱚᱠᱚᱭ ᱠᱚᱣᱟᱜ ᱪᱮᱫ ᱠᱚ ᱢᱮᱱ ᱨᱮᱭᱟᱜ ᱢᱮᱱᱟᱜ ᱛᱟᱵᱚᱱ, ᱢᱮᱱ ᱤᱫᱤ ᱢᱟ᱾ ᱡᱮ ᱡᱟᱦᱟᱨ ᱛᱤᱸᱜᱩ ᱠᱟᱛᱮ᱾ ᱨᱮᱸᱜᱮᱡ ᱦᱚᱸ ᱰᱷᱮᱨ ᱱᱟ᱾ ᱛᱚ ᱵᱚᱭᱦᱟ, ᱤᱥᱤᱱᱚᱜ ᱠᱟᱱᱟ ᱪᱮ ᱵᱟᱝ? ᱵᱟᱠᱚ ᱵᱟᱲᱟᱭ ᱫᱟᱲᱮᱭᱟᱜ ᱠᱟᱱᱟ᱾ ᱚᱱᱟᱛᱮ ᱵᱤᱱ ᱵᱷᱟᱹᱵᱤᱭᱟ ᱯᱟᱞᱮ ᱵᱟᱠᱚ ᱥᱮᱴᱮᱨ ᱪᱟᱵᱟ ᱟᱠᱟᱱᱟ ᱠᱚᱲᱟ᱾ ᱩᱱᱠᱩ ᱫᱟᱭᱟ ᱠᱟᱛᱮ ᱵᱚᱱ ᱮᱲ ᱠᱟᱠᱚ ᱠᱷᱟᱱ ᱫᱚ ᱟᱹᱰᱤ ᱱᱟᱯᱟᱭᱚᱜ ᱜᱮᱭᱟ᱾ ᱴᱷᱤᱠ᱾ ᱱᱟᱯᱟᱭ ᱠᱟᱛᱷᱟ ᱠᱟᱱ ᱜᱮᱭᱟ᱾ ᱜᱮ ᱟᱹᱰᱤ ᱦᱚᱲ ᱜᱮ ᱵᱟᱹᱪᱩᱜ ᱠᱚᱣᱟ᱾ ᱡᱟᱦᱟᱸ ᱛᱤᱱᱟᱹᱜ ᱠᱚ ᱵᱟᱲᱟᱭ ᱟᱠᱟᱫ ᱯᱟᱞᱮ ᱡᱚᱛᱚ ᱜᱮ ᱠᱚ ᱦᱮᱡ ᱥᱮᱴᱮᱨ᱾ ᱟᱪᱪᱷᱟ, ᱤᱧ ᱟᱨ ᱢᱤᱫᱴᱤᱡ ᱠᱩᱠᱞᱤ᱾ ᱥᱟᱨ, ᱛᱚᱵᱮ ᱢᱮᱱᱛᱮ ᱡᱟᱦᱟᱸ ᱛᱤᱱᱟᱹᱜ ᱟᱵᱚᱨᱮᱱ ᱟᱨᱴᱤᱥᱴ ᱠᱚ ᱢᱮᱱᱟᱜ ᱠᱚᱣᱟ, ᱩᱱᱠᱩ ᱵᱟᱠᱚ ᱮᱰ ᱠᱟᱱᱟ, ᱮᱰ ᱠᱚᱣᱟ ᱵᱚᱱ᱾ ᱟᱨ ᱡᱟᱦᱟᱸ ᱛᱤᱱᱟᱹᱜ ᱠᱚ ᱮᱰ ᱟᱠᱟᱱᱟ, ᱩᱱᱠᱩ ᱟᱵᱚ ᱵᱟᱝ ᱪᱟᱞᱟᱜ, ᱩᱱᱠᱩ ᱚᱰᱚᱠ ᱠᱚᱣᱟ᱾ ᱴᱷᱤᱠ ᱜᱮᱭᱟ᱾ ᱟᱫᱚ ᱵᱮᱴᱟᱨᱚᱜᱼᱟ, ᱱᱚᱣᱟ ᱵᱚᱱ ᱱᱚᱝᱠᱟᱭᱟ᱾ ᱱᱟᱣᱟ ᱛᱮ ᱢᱤᱫᱴᱟᱝ ᱜᱨᱩᱯ ᱯᱷᱚᱨᱢᱮᱥᱚᱱ ᱦᱩᱭᱩᱜ ᱞᱟᱹᱠᱛᱤ ᱠᱟᱱᱟ᱾ ᱟᱨ ᱟᱰᱢᱤᱱ ᱠᱟᱹᱴᱤᱡ ᱞᱤᱢᱤᱴᱮᱰ ᱫᱷᱟᱨᱟ ᱦᱚᱲ ᱛᱟᱦᱮᱱ ᱦᱩᱭᱩᱜ ᱞᱟᱹᱠᱛᱤ, ᱠᱚᱨᱟᱣ ᱫᱟᱲᱮ ᱠᱟᱣᱫᱟ᱾ ᱚᱠᱟᱨᱮ ᱵᱟᱝ ᱚᱠᱟᱨᱮ ᱟᱵᱚ ᱡᱚᱛᱚ ᱦᱚᱲᱟᱜ ᱜᱮ ᱪᱮᱫ ᱠᱚᱪᱚ ᱱᱟᱦᱟᱜ ᱟᱱᱟᱴ ᱮᱴᱠᱮᱴᱚᱬᱮ ᱥᱟᱶᱛᱮ ᱢᱟᱲᱟᱝ ᱡᱟᱦᱟᱸ ᱞᱮᱠᱟᱱᱟᱜ ᱩᱭᱦᱟᱹᱨ ᱫᱚᱦᱚ ᱠᱟᱛᱮ ᱱᱚᱣᱟ ᱵᱚ ᱮᱦᱚᱵ ᱞᱮᱫᱟ, ᱱᱤᱛᱚᱝ ᱚᱱᱟ ᱞᱮᱠᱟᱱᱟᱜ ᱩᱭᱦᱟᱹᱨ ᱦᱚᱸ ᱚᱠᱟᱨᱮ ᱵᱟᱝ ᱚᱠᱟᱨᱮ ᱵᱟᱝ ᱥᱚᱢᱵᱷᱚᱵᱚᱜ ᱠᱟᱱᱟ᱾ ᱢᱮᱱ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱵᱚ ᱚᱞ ᱤᱱᱰᱤᱭᱟ ᱣᱟᱨᱠᱤᱝ ᱮᱨᱤᱭᱟ ᱵᱚ ᱵᱟᱪᱷᱟᱣ ᱞᱮᱫᱟ᱾ ᱚᱞ ᱤᱱᱰᱤᱭᱟ ᱵᱤᱫᱟᱹᱞ ᱛᱮ ᱱᱤᱛᱚᱝ ᱡᱚᱛᱚ ᱥᱴᱮᱴ ᱨᱮᱱ ᱡᱩᱫᱤ ᱵᱟᱠᱚ ᱠᱚᱯᱟᱨᱮᱴ ᱵᱚᱱᱟ, ᱟᱵᱚ ᱫᱚ ᱚᱞ ᱤᱱᱰᱤᱭᱟ ᱫᱚ ᱵᱟᱵᱚ ᱠᱟᱹᱢᱤ ᱫᱟᱲᱮᱭᱟᱜᱼᱟ᱾ ᱟᱵᱚ ᱛᱮᱦᱮᱧ ᱚᱞ ᱳᱰᱤᱥᱟ ᱦᱚᱸ ᱡᱩᱫᱤ ᱵᱚ ᱠᱟᱹᱢᱤ ᱠᱟᱱᱟ, ᱵᱟᱹᱨᱯᱟᱫᱟ ᱨᱮᱱᱟᱜ ᱠᱟᱛᱷᱟ ᱡᱩᱫᱤ ᱵᱟᱹᱨᱯᱟᱫᱟ ᱨᱮᱱ ᱵᱟᱠᱚ ᱫᱟᱭᱤᱛᱛᱚᱜᱼᱟ, ᱮᱱᱠᱷᱟᱱ ᱫᱚ ᱵᱟᱹᱨᱯᱟᱫᱟ ᱨᱮᱭᱟᱜ ᱠᱟᱛᱷᱟ ᱫᱚ ᱟᱵᱚ ᱫᱚ ᱵᱟᱵᱚ ᱵᱩᱡᱷᱟᱹᱣ ᱫᱟᱲᱮᱭᱟᱜᱼᱟ᱾ ᱮᱱᱠᱷᱟᱱ ᱤᱧᱟᱹᱜ ᱢᱮᱱ ᱫᱚ ᱱᱚᱣᱟ ᱠᱟᱱᱟ, ᱟᱭᱥᱢᱟ ᱱᱚᱰᱮ ᱠᱷᱚᱱ ᱵᱚ ᱮᱦᱚᱵ ᱞᱮᱫᱟ, ᱱᱚᱰᱮᱱ ᱠᱚ ᱦᱚᱲ ᱤᱫᱤ ᱠᱟᱛᱮ ᱵᱚ ᱮᱦᱚᱵ ᱟᱠᱟᱫᱼᱟ᱾ ᱛᱚ ᱱᱚᱣᱟ ᱨᱮᱡᱤᱥᱴᱨᱮᱥᱚᱱ ᱯᱨᱚᱥᱤᱡᱤᱭᱚᱨ ᱫᱷᱟᱹᱵᱤᱡ ᱫᱚ ᱟᱵᱚ ᱱᱤᱡᱮ ᱛᱮᱜᱮ ᱟᱵᱚ ᱠᱚᱨᱟᱣ ᱦᱩᱭ ᱟᱵᱚᱱᱟ᱾ ᱟᱵᱚ ᱡᱩᱫᱤ ᱚᱞ ᱤᱱᱰᱤᱭᱟ ᱵᱮᱥᱤᱥ ᱨᱮᱱ ᱦᱚᱲ ᱵᱚ ᱞᱟᱹᱠᱛᱤᱭᱮᱫ ᱠᱚᱣᱟ, ᱫᱩ ᱫᱮᱞᱟ ᱟᱠᱚ ᱠᱟᱱᱟ ᱵᱚ, ᱮᱱᱠᱷᱟᱱ ᱚᱱᱟ ᱯᱨᱚᱥᱮᱥ ᱞᱮᱱᱫᱤᱜ ᱠᱟᱱᱟ ᱟᱨ ᱩᱱᱠᱩ ᱚᱱᱟ ᱨᱮᱭᱟᱜ ᱯᱟᱹᱛᱭᱟᱹᱣ ᱵᱟᱝ ᱠᱚ ᱫᱚᱦᱚᱭᱟ᱾ ᱟᱵᱚ ᱫᱚ ᱱᱚᱜᱼᱚᱭ ᱱᱩᱱᱟᱹᱜ ᱫᱤᱱ ᱦᱩᱭᱱᱟ ᱡᱩᱢᱤᱫ ᱟᱠᱟᱱᱟ ᱵᱚ, ᱠᱟᱹᱢᱤ ᱡᱟᱦᱟᱸ ᱛᱤᱱᱟᱹᱜ ᱵᱚ ᱠᱚᱨᱟᱣ ᱟᱹᱜᱩ ᱠᱟᱜᱼᱟ, ᱠᱟᱹᱢᱤᱭᱮᱫ ᱜᱮᱭᱟ ᱵᱚ, ᱠᱟᱹᱢᱤ ᱠᱟᱱ ᱜᱮᱭᱟ ᱵᱚ᱾ ᱛᱚᱵᱮ ᱟᱵᱚ ᱵᱟᱹᱨᱯᱟᱫᱟ ᱨᱮᱦᱚᱸ ᱡᱟᱦᱟᱸ ᱞᱮᱠᱟ ᱠᱚ ᱢᱮᱱ ᱠᱮᱜᱼᱟ, ᱟᱞᱮ ᱫᱚ ᱟᱭᱥᱢᱟ ᱥᱟᱶ ᱜᱮ ᱢᱮᱱᱟᱜ ᱞᱮᱭᱟ, ᱠᱤᱱᱛᱩ ᱟᱞᱮ ᱱᱚᱰᱮ ᱟᱨ ᱢᱤᱫᱴᱟᱝ ᱜᱟᱶᱛᱟ ᱵᱮᱱᱟᱣ ᱨᱮᱭᱟᱜ ᱠᱟᱨᱚᱱ ᱫᱚ ᱟᱞᱮ ᱚᱸᱰᱮ ᱞᱳᱠᱟᱞ ᱨᱮᱞᱮ ᱡᱩᱢᱤᱫ ᱫᱟᱲᱮᱭᱟᱜᱼᱟ᱾ ᱟᱨ ᱟᱭᱥᱢᱟ ᱡᱟᱦᱟᱸᱭ ᱢᱮᱱᱟ, ᱟᱞᱮ ᱫᱚ ᱦᱟᱸᱜ ᱚᱱᱟ ᱥᱟᱶ ᱨᱮᱜᱮ ᱢᱮᱱᱟᱜ ᱞᱮᱭᱟ᱾ ᱛᱚ ᱴᱷᱤᱠ ᱜᱮᱭᱟ, ᱚᱱᱟ ᱫᱚ ᱟᱵᱚ ᱥᱟᱶ ᱜᱮ ᱢᱮᱱᱟᱜ ᱠᱚᱣᱟ, ᱠᱤᱱᱛᱩ ᱟᱭᱥᱢᱟ ᱤᱫᱤ ᱠᱟᱛᱮ ᱫᱚ ᱩᱱᱠᱩ ᱦᱚᱸ ᱱᱟᱜ ᱵᱟᱠᱚ ᱫᱟᱭᱤᱛᱛᱚ ᱞᱮᱱ ᱞᱮᱠᱟ ᱠᱟᱛᱷᱟ ᱦᱩᱭᱱᱟ᱾ ᱦᱳᱭ᱾ ᱡᱮ ᱱᱚᱣᱟ ᱜᱟᱶᱛᱟ ᱟᱯᱮ ᱯᱮ ᱤᱫᱤ ᱠᱷᱟᱱ, ᱟᱹᱜᱩ ᱟᱹᱭᱩᱨ ᱵᱚᱱ ᱠᱷᱟᱱ ᱵᱚ, ᱟᱞᱮ ᱫᱚ ᱱᱟᱜ ᱞᱮ ᱛᱟᱲᱟᱢ ᱜᱮᱭᱟ ᱟᱯᱮ ᱥᱟᱶ ᱫᱚ᱾ ᱠᱤᱱᱛᱩ ᱱᱚᱣᱟ ᱟᱹᱭᱩᱨ ᱥᱩᱛᱩᱜ ᱤᱫᱤ ᱨᱮᱭᱟᱜ ᱫᱟᱭᱤᱛᱛᱚ ᱫᱚ ᱱᱟᱜ ᱟᱯᱮᱭᱟᱜ ᱠᱟᱱᱟ, ᱟᱨ ᱟᱯᱮ ᱡᱮᱦᱮᱛᱩ ᱯᱮ ᱮᱦᱚᱵ ᱟᱠᱟᱫᱼᱟ, ᱟᱯᱮ ᱚᱱᱟ ᱠᱚᱨᱟᱣ ᱮᱦᱚᱵ ᱯᱮ᱾ ᱛᱮᱦᱮᱧ ᱡᱟᱦᱟᱸ ᱢᱤᱴᱤᱝ, ᱟᱠᱚ ᱦᱚᱸ ᱛᱮᱦᱮᱧ ᱚᱰᱤᱥᱚᱱ ᱢᱤᱫᱴᱟᱝ ᱠᱚ ᱫᱚᱦᱚ ᱟᱠᱟᱫᱼᱟ ᱟᱠᱚᱣᱟᱜ ᱨᱮ᱾ ᱟᱫᱚ ᱩᱱᱠᱩ ᱥᱟᱶ ᱦᱚᱸᱧ ᱨᱚᱯᱚᱲ ᱞᱮᱱᱟ, ᱟᱫᱚ ᱠᱚ ᱢᱮᱱᱮᱜᱼᱟ, ᱢᱳᱦᱚᱱ ᱵᱷᱟᱭ ᱢᱮᱱᱮᱜᱼᱟᱭ, "ᱨᱟᱢ ᱵᱷᱟᱭ, ᱟᱯᱮ ᱠᱚᱨᱟᱣ ᱯᱮ," ᱢᱮᱱᱮᱜᱼᱟᱭ, "ᱟᱨ ᱟᱞᱚᱯᱮ ᱛᱷᱤᱨᱩᱜᱼᱟ, ᱟᱨ ᱟᱞᱮ ᱫᱚ ᱱᱟᱦᱟᱜ ᱢᱮᱱᱟᱜ ᱞᱮᱜᱮᱭᱟ ᱥᱟᱶ ᱨᱮᱜᱮ᱾" ᱴᱷᱤᱠ ᱜᱮᱭᱟ, ᱟᱵᱚ ᱦᱚᱸ ᱚᱠᱚᱭ ᱦᱚᱸ ᱵᱟᱵᱚ ᱵᱟᱹᱲᱤᱡᱮᱫ ᱠᱚᱣᱟ, ᱛᱮᱦᱮᱧ ᱵᱮᱝᱜᱚᱞ ᱨᱮᱱ ᱦᱚᱸ ᱵᱟᱵᱚ ᱵᱟᱹᱲᱤᱡᱮᱫ ᱠᱚᱣᱟ᱾ ᱵᱮᱝᱜᱚᱞ ᱨᱮ ᱛᱤᱱ ᱡᱚᱦᱚᱜ ᱥᱟᱱᱛᱟᱲ ᱟᱨᱴᱤᱥᱴ ᱮᱥᱳᱥᱤᱭᱮᱥᱚᱱ ᱠᱚ ᱵᱮᱱᱟᱣ ᱠᱮᱜᱼᱟ, ᱥᱤᱝᱨᱟᱹᱭ ᱫᱟ ᱛᱟᱠᱚ, ᱥᱤᱝᱨᱟᱹᱭ ᱫᱟ ᱦᱚᱸ ᱱᱚᱣᱟ ᱟᱹᱰᱤ ᱠᱞᱤᱭᱟᱨ ᱠᱟᱴ ᱮ ᱢᱮᱱ ᱞᱮᱜᱼᱟ, ᱢᱮᱱᱮᱜᱼᱟ, "ᱨᱟᱢᱚ, ᱚᱞ ᱤᱱᱰᱤᱭᱟ ᱥᱟᱱᱛᱟᱲ ᱦᱚ ᱢᱩᱰᱟ ᱟᱨᱴᱤᱥᱴ ᱮᱥᱳᱥᱤᱭᱮᱥᱚᱱ ᱥᱟᱶ ᱫᱚ ᱱᱟᱦᱟᱜ ᱢᱮᱱᱟᱜ ᱞᱮᱜᱮᱭᱟ, ᱠᱤᱱᱛᱩ ᱟᱞᱮ ᱱᱚᱰᱮ ᱟᱞᱮᱭᱟᱜ ᱥᱴᱮᱴ ᱨᱮ ᱡᱩᱢᱤᱫᱚᱜ ᱵᱟᱠᱷᱨᱟ ᱱᱚᱣᱟ ᱢᱤᱫᱴᱟᱝ ᱜᱟᱶᱛᱟ ᱞᱮ ᱨᱟᱠᱟᱵ ᱟᱠᱟᱫ, ᱠᱤᱱᱛᱩ ᱟᱭᱥᱢᱟ ᱥᱟᱶ ᱫᱚ ᱟᱞᱮ ᱫᱚ ᱱᱟᱦᱟᱜ ᱞᱮ ᱛᱟᱭᱚᱢᱚᱜᱼᱟ᱾" ᱛᱚ ᱤᱧᱟᱹᱜ ᱢᱮᱱ ᱫᱚ ᱱᱚᱣᱟ ᱠᱟᱱᱟ, ᱟᱵᱚ ᱛᱮᱦᱮᱧ ᱨᱟᱭᱨᱚᱝᱯᱩᱨ ᱮᱨᱤᱭᱟ ᱨᱮ ᱟᱹᱰᱤ ᱱᱟᱯᱟᱭ ᱵᱚ ᱠᱟᱹᱢᱤ ᱫᱟᱲᱮᱭᱟᱜ ᱠᱟᱱᱟ᱾ ᱟᱵᱚ ᱵᱚ ᱠᱟᱹᱢᱤ ᱥᱟᱴᱟᱣᱮᱱ ᱯᱚᱨᱮ ᱵᱟᱹᱨᱯᱟᱫᱟ ᱥᱮᱫ ᱵᱚ ᱠᱟᱹᱢᱤ ᱠᱮᱜᱼᱟ, ᱠᱮᱣᱡᱷᱚᱨ ᱥᱮᱫ ᱵᱚ ᱠᱟᱹᱢᱤ ᱠᱮᱜᱼᱟ, ᱳᱰᱤᱥᱟ ᱵᱚ ᱠᱚᱵᱷᱚᱨ ᱠᱮᱜᱼᱟ᱾ ᱳᱰᱤᱥᱟ ᱵᱚ ᱠᱚᱵᱷᱚᱨ ᱠᱮᱫ ᱯᱚᱨᱮ ᱟᱵᱚ ᱞᱮᱠᱟ ᱪᱷᱩᱴᱟᱹᱣ ᱦᱚᱲ ᱡᱩᱫᱤ ᱡᱷᱟᱲᱠᱷᱚᱸᱰ ᱨᱮᱠᱚ ᱧᱟᱢ ᱮᱱᱟ, ᱮᱱᱠᱷᱟᱱ ᱡᱷᱟᱲᱠᱷᱚᱸᱰ ᱨᱮᱦᱚᱸ ᱟᱵᱚᱣᱟᱜ ᱵᱨᱟᱧᱪ ᱮ ᱠᱟᱹᱢᱤᱭᱟ᱾ ᱱᱚᱣᱟ ᱞᱮᱠᱟᱱᱟᱜ ᱩᱭᱦᱟᱹᱨ ᱠᱟᱱᱟ᱾ ᱟᱨ ᱢᱟᱲᱟᱝ ᱡᱟᱦᱟᱸ ᱥᱮᱠᱨᱮᱴᱟᱨᱤ ᱯᱨᱮᱥᱤᱰᱮᱱᱴ ᱠᱚ ᱵᱟᱪᱷᱟᱣ ᱞᱮᱫ ᱠᱚᱣᱟ, ᱥᱮᱱᱴᱨᱟᱞ ᱠᱚᱢᱤᱴᱤ, ᱥᱴᱮᱴ ᱠᱚᱢᱤᱴᱤ ᱟᱨ ᱮᱨᱤᱭᱟ ᱠᱚᱢᱤᱴᱤ ᱦᱤᱥᱟᱹᱵ ᱛᱮ, ᱚᱱᱟ ᱚᱠᱟᱨᱮ ᱵᱟᱝ ᱚᱠᱟᱨᱮ ᱟᱵᱚᱣᱟᱜ ᱵᱟᱝ ᱥᱟᱠᱥᱮᱥ ᱞᱮᱱ ᱛᱟᱵᱚᱱᱟ᱾ ᱡᱮ ᱥᱮᱱᱴᱨᱟᱞᱤ ᱡᱟᱦᱟᱸ ᱛᱤᱱᱟᱹᱜ ᱦᱚᱲ ᱫᱟᱭᱤᱛᱛᱚ ᱠᱟᱛᱷᱟ, ᱩᱱᱠᱩ ᱵᱟᱠᱚ ᱫᱟᱭᱤᱛᱛᱚ ᱞᱮᱱᱟ᱾ ᱥᱴᱮᱴ ᱨᱮᱱ ᱡᱟᱦᱟᱸ ᱛᱤᱱᱟᱹᱜ ᱦᱚᱲ ᱫᱟᱭᱤᱛᱛᱚ ᱠᱟᱛᱷᱟ, ᱡᱚᱛᱚ ᱦᱚᱲ ᱵᱟᱠᱚ ᱫᱟᱭᱤᱛᱛᱚ ᱞᱮᱱᱟ, ᱡᱮ ᱡᱟᱦᱟᱨ ᱜᱟᱶᱛᱟ ᱠᱚ ᱵᱮᱱᱟᱣ ᱮᱱᱟ᱾ ᱛᱚ ᱤᱧᱟᱹᱜ ᱢᱮᱱ ᱫᱚ ᱱᱚᱣᱟ ᱠᱟᱱᱟ, ᱟᱵᱚ ᱩᱱᱟᱹᱜ ᱢᱟᱨᱟᱝ ᱢᱤᱫ ᱫᱷᱟᱣ ᱨᱮ ᱮᱨᱤᱭᱟ ᱵᱟᱝ ᱠᱟᱛᱮ ᱦᱩᱰᱤᱧ ᱦᱩᱰᱤᱧ ᱛᱮᱵᱚ ᱢᱟᱨᱟᱝ᱾ ᱟᱨ ᱛᱮᱦᱮᱧᱟᱜ ᱫᱩᱯᱲᱩᱵ ᱫᱚ ᱤᱱᱟᱹᱜᱮ ᱠᱟᱱᱟ᱾ ᱟᱨ ᱱᱚᱣᱟ ᱵᱚ ᱮᱦᱚᱵ ᱟᱠᱟᱫᱼᱟ, ᱟᱵᱚ ᱤᱫᱤ ᱠᱟᱛᱮ ᱮᱦᱚᱵ ᱟᱠᱟᱱᱟ᱾ ᱟᱨ ᱱᱚᱰᱮ ᱠᱷᱚᱱ ᱜᱮ ᱟᱵᱚ ᱵᱟᱪᱷᱟᱣ ᱠᱟᱛᱮ ᱱᱚᱣᱟ ᱨᱮᱡᱤᱥᱴᱨᱮᱥᱚᱱ ᱵᱚ ᱠᱚᱨᱟᱣᱟ᱾ ᱟᱵᱚ ᱦᱟᱯᱮᱱ ᱫᱤᱱ ᱨᱮᱦᱚᱸ ᱟᱢᱮᱱᱰᱢᱮᱱᱴ ᱠᱟᱛᱮ ᱣᱟᱨᱠᱤᱝ ᱮᱨᱤᱭᱟ ᱫᱚᱵᱚ ᱵᱚᱫᱚᱞ ᱫᱟᱲᱮᱭᱟᱜ ᱠᱟᱱ ᱜᱮᱭᱟ᱾ ᱥᱴᱮᱴ ᱠᱷᱚᱱ ᱟᱵᱚ ᱥᱮᱱᱴᱨᱟᱞ ᱦᱚᱸᱵᱚ ᱠᱚᱨᱟᱣ ᱫᱟᱲᱮᱭᱟᱜᱼᱟ, ᱢᱟᱱᱮ ᱚᱞ ᱤᱱᱰᱤᱭᱟ ᱦᱚᱸᱵᱚ ᱠᱚᱨᱟᱣ ᱫᱟᱲᱮᱭᱟᱜᱼᱟ, ᱠᱤᱱᱛᱩ ᱱᱤᱛᱚᱜ ᱫᱚ ᱟᱵᱚ ᱫᱚ ᱚᱞ ᱳᱰᱤᱥᱟ ᱵᱚ ᱠᱚᱨᱟᱣᱟ᱾ ᱟᱨ ᱡᱮᱦᱮᱛᱩ ᱡᱚᱛᱚᱣᱟᱜ ᱠᱟᱹᱢᱤ ᱦᱚᱨᱟ ᱨᱮᱜᱮ ᱟᱵᱚ ᱱᱚᱰᱮᱱᱟᱜ ᱜᱮ ᱱᱟᱦᱟᱜ ᱵᱮᱠᱵᱳᱱ ᱫᱚ, ᱡᱟᱦᱟᱱᱟᱜ ᱜᱮ ᱯᱨᱳᱜᱨᱟᱢ ᱧᱮᱞ ᱢᱮ, ᱡᱟᱦᱟᱸ ᱨᱮᱭᱟᱜ ᱜᱮ ᱟᱵᱚ ᱡᱟᱦᱟᱸ ᱛᱤᱱᱟᱹᱜ ᱰᱷᱮᱨ ᱴᱟᱠᱟ ᱵᱚ ᱮᱢᱚᱜ ᱠᱟᱱᱟ, ᱚᱠᱟ ᱮᱨᱤᱭᱟ ᱠᱷᱚᱱ ᱦᱚᱸ ᱩᱱᱟᱹᱜ ᱰᱷᱮᱨ ᱴᱟᱠᱟ ᱯᱩᱭᱥᱟᱹ ᱫᱚ ᱵᱟᱭ ᱦᱤᱡᱩᱜᱼᱟ᱾ ᱪᱚᱞᱚ, ᱟᱵᱚ ᱵᱚ ᱥᱟᱸᱜᱮ ᱜᱮᱭᱟ ᱱᱚᱰᱮ, ᱥᱟᱶᱛᱮ ᱡᱩᱢᱤᱫ ᱦᱚᱸ ᱰᱷᱮᱨ ᱜᱮᱭᱟ ᱟᱨ ᱜᱟᱶᱛᱟ ᱞᱟᱹᱜᱤᱫ ᱜᱚᱨᱚᱡᱽ ᱦᱚᱸ ᱛᱟᱵᱚ ᱰᱷᱮᱨ ᱜᱮᱭᱟ᱾ ᱚᱱᱮᱧ ᱢᱮᱱ ᱠᱮᱜᱼᱟ ᱯᱨᱟ, ᱦᱮᱱᱟᱜ ᱵᱟᱹᱱᱩᱜ ᱫᱷᱟᱨ ᱩᱫᱷᱟᱹᱨ ᱠᱟᱛᱮ ᱦᱚᱸ ᱜᱟᱶᱛᱟ ᱞᱟᱹᱜᱤᱫ ᱫᱚ ᱤᱧ ᱫᱚᱧ ᱮᱢᱟ᱾ ᱛᱚ ᱚᱱᱟ ᱠᱷᱟᱹᱛᱤᱨ ᱛᱮ ᱛᱮᱦᱮᱧ ᱱᱚᱣᱟ ᱫᱩᱯᱲᱩᱵ ᱫᱚ ᱟᱵᱚ ᱡᱟᱦᱟᱸ ᱛᱤᱱᱟᱹᱜ ᱦᱚᱲ ᱵᱟᱵᱚ ᱨᱮᱡᱤᱥᱴᱟᱨᱰ ᱟᱠᱟᱱᱟ, ᱱᱚᱣᱟ ᱵᱟᱫᱮ ᱡᱟᱦᱟᱸ ᱛᱤᱱᱟᱹᱜ ᱜᱮ ᱟᱨᱴᱤᱥᱴ ᱢᱮᱱᱟᱜ ᱠᱚᱣᱟ, ᱡᱚᱛᱚ ᱦᱚᱲ ᱜᱮ ᱨᱮᱡᱤᱥᱴᱟᱨᱰ ᱟᱨᱴᱤᱥᱴ ᱞᱟᱹᱜᱤᱫ ᱜᱮ ᱱᱚᱣᱟ ᱜᱟᱶᱛᱟᱭ ᱛᱤᱸᱜᱩᱱᱟ ᱯᱨᱚᱛᱷᱚᱢ᱾ ᱟᱨ ᱡᱟᱦᱟᱸᱭ ᱨᱮᱡᱤᱥᱴᱟᱨᱰ ᱮ ᱵᱟᱝ ᱠᱟᱱᱟ, ᱮᱠᱴᱤᱵᱷ ᱢᱮᱢᱵᱟᱨ ᱮ ᱵᱟᱝ ᱠᱟᱱᱟ, ᱩᱱᱤ ᱞᱟᱹᱜᱤᱫ ᱫᱚ ᱠᱩᱥᱤᱜ ᱠᱷᱟᱱᱮ ᱠᱟᱹᱢᱤᱭᱟ, ᱠᱩᱥᱤᱜ ᱠᱷᱟᱱ ᱵᱟᱭ ᱠᱟᱹᱢᱤᱭᱟ᱾ ᱱᱚᱣᱟ ᱞᱮᱠᱟᱱᱟᱜ ᱵᱚ ᱩᱭᱦᱟᱹᱨᱟ᱾ ᱪᱤᱠᱟᱹᱛᱮ ᱱᱚᱰᱮ ᱱᱚᱝᱠᱟᱜ ᱠᱟᱱᱟ, ᱟᱵᱚ ᱫᱚ ᱛᱤᱱᱟᱹᱜ ᱜᱟᱱ ᱦᱚᱲ ᱫᱚᱵᱚ ᱮᱢ ᱟᱠᱟ ᱜᱮ ᱢᱮᱱᱟᱜ ᱵᱚᱱᱟ, ᱛᱤᱱᱟᱹᱜ ᱜᱟᱱ ᱦᱚᱲ ᱫᱚ ᱩᱱᱠᱩ ᱫᱚ ᱡᱤᱵᱚᱱ ᱨᱮ ᱵᱟᱠᱚ ᱮᱢᱮᱜᱼᱟ, ᱠᱤᱱᱛᱩ ᱡᱟᱦᱟᱸ ᱪᱤᱠᱟᱹᱜ ᱠᱟᱱ ᱠᱷᱟᱱ ᱢᱟ ᱛᱤᱸᱜᱩ ᱢᱟ ᱦᱩᱭᱩᱜ ᱠᱟᱱ ᱜᱮᱭᱟ ᱪᱮ᱾ ᱟᱵᱚ ᱢᱟ ᱤᱭᱩᱱᱤᱵᱷᱟᱨᱥᱟᱞ ᱟᱠᱟᱫ ᱵᱚᱱ ᱱᱤᱛᱚᱜ᱾ ᱦᱳᱭ᱾ ᱡᱟᱦᱟᱸᱭ ᱦᱮᱡ ᱮᱱᱟ ᱩᱱᱤ ᱜᱮ᱾ ᱮᱱᱠᱷᱟᱱ ᱟᱵᱚ ᱫᱚ ᱱᱤᱛᱚᱜ ᱫᱚ ᱱᱤᱱᱟᱹᱜ ᱵᱚ ᱯᱟᱨᱴᱤᱠᱩᱞᱟᱨ ᱧᱚᱜᱟ ᱡᱮ ᱟᱢ ᱦᱚᱸ ᱠᱟᱱᱟᱢ, ᱱᱟᱹᱭ ᱦᱚᱸᱭ ᱠᱟᱱ ᱜᱮᱭᱟ, ᱠᱤᱱᱛᱩ ᱠᱚᱱᱰᱤᱥᱚᱱ ᱫᱚ ᱱᱚᱣᱟ ᱠᱟᱱᱟ, ᱟᱢ ᱢᱤᱫᱴᱟᱝ ᱨᱮᱡᱤᱥᱴᱟᱨᱰ ᱢᱮᱢᱵᱟᱨ ᱮᱢ ᱦᱩᱭ ᱠᱚᱜ ᱦᱩᱭ ᱫᱚᱨᱠᱟᱨ᱾ ᱥᱟᱶᱛᱮ ᱜᱟᱶᱛᱟ ᱡᱟᱦᱟᱸ ᱵᱚᱨᱥᱚ ᱯᱤᱪᱷᱤ ᱢᱤᱫᱴᱟᱝ ᱨᱮᱱᱩᱣᱟᱞ ᱯᱷᱤ ᱠᱚ ᱮᱢᱮᱜᱼᱟᱭ, ᱡᱟᱦᱟᱸ ᱡᱟᱦᱟᱱᱟᱜ ᱱᱳᱴᱤᱯᱷᱤᱠᱮᱥᱚᱱ ᱠᱚ ᱟᱲᱟᱜᱟ, ᱱᱚᱣᱟ ᱠᱚ ᱠᱟᱹᱴᱤᱡ ᱵᱚᱱ ᱱᱚᱝᱠᱟᱭᱟ, ᱱᱚᱣᱟ ᱠᱚ, ᱚᱱᱟ ᱪᱮᱛᱟᱱ ᱨᱮᱦᱚᱸ ᱠᱟᱹᱴᱤᱡ ᱟᱢ ᱥᱩᱨᱩᱜ ᱦᱩᱭᱩᱜ ᱟᱢᱟ, ᱠᱚᱨᱟᱣ ᱦᱩᱭᱩᱜ ᱟᱢᱟ᱾ ᱟᱨ ᱚᱱᱟ ᱠᱷᱟᱹᱛᱤᱨ ᱛᱮ ᱛᱮᱦᱮᱧ ᱱᱚᱣᱟ ᱵᱚ ᱴᱷᱟᱹᱣᱠᱟᱹᱭ ᱢᱟ ᱡᱮ ᱚᱠᱚᱭ ᱠᱚ ᱥᱟᱛ ᱡᱚᱱ ᱤᱫᱤ ᱠᱟᱛᱮ ᱟᱵᱚ ᱨᱮᱡᱤᱥᱴᱨᱮᱥᱚᱱ ᱵᱟᱠᱷᱨᱟ ᱵᱚ ᱟᱯᱞᱟᱭᱟ᱾ ᱟᱨ ᱱᱚᱣᱟ ᱨᱮᱡᱤᱥᱴᱨᱮᱥᱚᱱ ᱠᱮᱫ ᱯᱚᱨᱮ ᱚᱱᱟ ᱨᱮᱭᱟᱜ ᱰᱤᱯᱷᱟᱨᱮᱱᱴ ᱰᱤᱯᱷᱟᱨᱮᱱᱴ ᱵᱨᱟᱧᱪ ᱟᱵᱚ ᱵᱚ ᱠᱚᱨᱟᱣᱟ, ᱚᱱᱟ ᱫᱚ ᱛᱟᱭᱚᱢ ᱛᱮᱭᱟᱜ ᱵᱮᱯᱟᱨ᱾ ᱠᱤᱱᱛᱩ ᱟᱵᱚ ᱡᱮᱦᱮᱛᱩ ᱱᱚᱰᱮ ᱨᱮᱱ ᱮᱦᱚᱵ ᱠᱚ ᱠᱟᱱᱟ ᱵᱚ, ᱟᱵᱚ ᱚᱠᱚᱭ ᱠᱚ ᱤᱫᱤ ᱠᱟᱛᱮ ᱱᱚᱣᱟ ᱵᱚ ᱠᱚᱨᱟᱣᱟ, ᱚᱱᱟ ᱢᱟᱲᱟᱝ ᱵᱚ ᱵᱟᱪᱷᱟᱣᱟ᱾ ᱟᱨ ᱚᱱᱟ ᱠᱟᱛᱷᱟ ᱜᱮ ᱜᱨᱩᱯ ᱨᱮ ᱫᱚᱱᱮᱥᱚᱨᱮ ᱠᱩᱞᱤ ᱞᱟᱜᱼᱟ᱾ ᱟᱫᱚ ᱚᱸᱰᱮ ᱢᱟ ᱚᱱᱟ ᱢᱟ ᱚᱞ ᱛᱮᱢᱟ ᱵᱟᱭ ᱴᱷᱤᱠᱟᱹᱜᱼᱟ ᱪᱮ, ᱟᱵᱚ ᱪᱮᱫ ᱵᱚ ᱩᱭᱦᱟᱹᱨᱮᱜᱼᱟ, ᱚᱞ ᱛᱮᱫᱚ ᱵᱟᱭ ᱴᱷᱤᱠᱟᱹᱜᱼᱟ᱾ ᱟᱵᱚ ᱢᱟᱲᱟᱝ ᱱᱚᱰᱮ ᱵᱟᱲᱟᱭ ᱦᱩᱭ ᱟᱵᱚᱱᱟ᱾ ᱦᱳᱭ᱾ ᱮᱦᱚᱵ ᱠᱷᱚᱱ ᱢᱚᱫᱚᱱᱮ ᱢᱮᱥᱟ ᱟᱠᱟᱱᱟ, ᱵᱟᱲᱟᱭᱟ, ᱮᱦᱚᱵ ᱠᱷᱚᱱ ᱵᱟᱨᱮ ᱜᱮᱛᱮ ᱧᱮᱞ ᱟᱠᱟᱫᱼᱟ ᱡᱮ ᱚᱠᱟ ᱠᱷᱚᱱ ᱪᱮᱫ ᱞᱮᱠᱟ ᱪᱮᱫ ᱪᱤᱠᱟᱹᱜ ᱠᱟᱱᱟ, ᱵᱟᱭ ᱦᱩᱭᱩᱜ ᱠᱟᱱᱟ᱾ ᱟᱵᱚ ᱵᱟᱵᱚ ᱞᱟᱲᱟᱣ ᱟᱠᱟᱱ ᱵᱷᱳᱨ ᱫᱚ ᱚᱠᱟ ᱦᱚᱸ ᱵᱟᱭ ᱜᱟᱱᱚᱜᱼᱟ᱾ ᱟᱵᱚ ᱜᱮ ᱢᱩᱲ ᱫᱚ᱾ ᱠᱤᱱᱛᱩ ᱯᱨᱚᱵᱞᱮᱢ ᱦᱩᱭᱱᱟ ᱪᱮᱫ ᱪᱮ ᱟᱵᱚ ᱟᱹᱰᱤ ᱢᱟᱨᱟᱝ ᱮᱨᱤᱭᱟ ᱵᱚ ᱥᱟᱵ ᱠᱮᱜᱼᱟ, ᱡᱟᱦᱟᱸ ᱪᱮ ᱩᱱᱟᱹᱜ ᱢᱟᱨᱟᱝ ᱮᱨᱤᱭᱟ ᱫᱚ ᱥᱚᱢᱵᱷᱚᱵ ᱵᱟᱹᱱᱩᱜ ᱟᱹᱱᱤᱡ᱾ ᱟᱢ ᱵᱟᱹᱨᱯᱟᱫᱟ ᱯᱮ ᱫᱤᱱᱮᱢ ᱪᱟᱞᱟᱣ ᱟᱠᱟᱱ ᱠᱷᱟᱱ ᱜᱮ ᱱᱮᱛᱟ ᱟᱠᱟᱱ ᱞᱮᱠᱟᱢ ᱵᱩᱡᱷᱟᱹᱣ ᱜᱚᱫᱟ᱾ ᱟᱢ ᱢᱟ ᱤᱱᱠᱟᱹ ᱢᱟ ᱵᱟᱢ ᱪᱟᱞᱟᱜᱼᱟ ᱪᱮ, ᱥᱩᱱᱩᱢ ᱨᱮᱦᱚᱸ ᱛᱚᱢ ᱫᱩᱞ ᱜᱮᱭᱟ᱾ ᱴᱷᱟᱹᱣᱠᱟᱹ ᱦᱤᱨᱳᱜᱤᱨᱤ ᱠᱚ ᱱᱚᱰᱮ᱾ ᱦᱳᱭ, ᱱᱩᱠᱩ ᱯᱟᱨᱚᱴᱤ ᱵᱟᱞᱟ ᱞᱮᱠᱟ ᱩᱛᱟᱹᱨᱚᱜᱼᱟ᱾ ᱦᱳᱭ, ᱧᱟᱜᱟᱞ ᱧᱟᱜᱟᱞ ᱪᱤᱠᱟ ᱨᱟᱣᱟᱞᱚᱜ ᱵᱟᱝᱠᱷᱟᱱ᱾ ᱡᱟᱦᱟᱸ ᱨᱟᱵᱟᱝ ᱫᱤᱱ ᱠᱚ ᱵᱷᱩᱴᱟᱱ ᱠᱚ ᱦᱮᱡ ᱟᱠᱟᱱ ᱞᱮᱠᱟ᱾ ᱛᱟᱢ ᱚᱱᱟ ᱮᱨᱤᱭᱟ ᱨᱮᱱᱮᱢ ᱯᱟᱱᱛᱮ ᱠᱚᱣᱟ, ᱢᱤᱥ ᱠᱚᱞ ᱧᱚᱜᱟ ᱥᱮ ᱚᱱᱠᱟᱭᱟ᱾ ᱦᱤᱡᱩᱜ ᱠᱟᱱᱟ ᱯᱟᱪᱮ ᱡᱚᱢ ᱦᱚᱪᱚ ᱞᱟᱝ ᱠᱟᱱᱟ᱾ ᱦᱳᱭ, ᱚᱱᱠᱟ᱾ ᱚᱱᱟ ᱠᱷᱟᱹᱛᱤᱨ ᱛᱮ ᱟᱵᱚ ᱫᱚ ᱱᱚᱰᱮ ᱫᱚ ᱟᱹᱰᱤ ᱴᱷᱤᱠ ᱢᱮᱱᱟᱜ ᱵᱚᱱᱟ, ᱱᱚᱰᱮ ᱠᱷᱚᱱ ᱵᱚ ᱮᱦᱚᱵ ᱞᱮᱜᱮ᱾ ᱱᱚᱰᱮ ᱠᱷᱚᱱ ᱵᱚ ᱤᱭᱟᱹ ᱠᱮᱫ ᱯᱚᱨᱮ ᱵᱟᱹᱭ ᱵᱟᱹᱭ ᱛᱮ ᱵᱚ ᱢᱟᱨᱟᱝ ᱟᱵᱚ᱾ ᱡᱚᱛᱚ ᱞᱟᱹᱜᱤᱫ ᱜᱮ ᱣᱮᱞᱠᱟᱢ ᱜᱮ᱾ ᱚᱱᱠᱟ ᱵᱚ ᱠᱚᱨᱟᱣᱤᱧ ᱩᱭᱦᱟᱹᱨ ᱟᱠᱟᱫᱼᱟ᱾ ᱟᱨ ᱚᱱᱟ ᱠᱷᱟᱹᱛᱤᱨ ᱜᱮ ᱱᱟᱦᱟᱜ ᱛᱮᱦᱮᱧᱟᱜ ᱢᱤᱫᱩᱱ ᱟᱨ ᱥᱟᱶᱛᱮ ᱱᱟᱣᱟ ᱥᱮᱨᱢᱟ ᱦᱚᱸ ᱠᱟᱱᱟ᱾ ᱟᱫᱚ ᱢᱟ ᱡᱮ ᱡᱟᱦᱟᱨ ᱚᱯᱤᱱᱤᱭᱚᱱ ᱞᱟᱹᱭ ᱢᱮ᱾ ᱟᱨ ᱱᱚᱣᱟ ᱠᱟᱱᱟ ᱦᱟᱸᱜ ᱛᱮᱦᱮᱧᱟᱜ ᱫᱚ ᱛᱟᱭᱚᱢ ᱛᱮ ᱦᱮᱡ ᱮᱱᱟ᱾ ᱦᱤᱨᱳ ᱠᱚᱲᱟ᱾ ᱴᱷᱤᱠ ᱜᱮᱭᱟ ᱛᱚ? ᱥᱟᱱᱟᱢ ᱠᱚ ᱡᱚᱦᱟᱨ᱾ ᱴᱷᱤᱠ, ᱴᱷᱤᱠ᱾ ᱦᱟᱭ, ᱡᱚᱦᱟᱨ ᱜᱮ ᱢᱟᱹᱭ᱾ ᱴᱷᱤᱠ ᱜᱮᱭᱟ ᱛᱚ, ᱟᱨ ᱠᱷᱚᱵᱚᱨ ᱠᱚ? ᱟᱪᱪᱷᱟ, ᱟᱪᱪᱷᱟ, ᱨᱮᱭᱟᱲ ᱠᱟᱱᱟ ᱟᱹᱰᱤ ᱡᱳᱨ, ᱦᱮᱸ? ᱥᱚᱱᱫᱷᱟᱱᱤ ᱢᱟᱹᱭ, ᱞᱟᱹᱭ ᱧᱚᱜ ᱪᱮᱫ ᱞᱮᱠᱟ ᱠᱷᱚᱵᱚᱨ ᱠᱚ ᱞᱟᱹᱭ ᱧᱚᱜ ᱢᱮ᱾ ᱱᱟᱯᱟᱭ ᱜᱮ ᱦᱮᱱᱟᱢᱟ ᱛᱚ? ᱴᱷᱤᱠ, ᱴᱷᱤᱠ᱾ ᱟᱨ ᱱᱚᱛᱮ ᱱᱟᱹᱭ ᱟᱹᱰᱤ ᱢᱟᱨᱟᱝ ᱡᱮᱠᱮᱴ ᱦᱚᱨᱚᱜ ᱟᱠᱟᱫ ᱛᱟᱵᱚ᱾ ᱟᱹᱰᱤ ᱡᱳᱨ ᱨᱟᱵᱟᱝ ᱠᱟᱱᱟ ᱯᱟᱞᱮ ᱵᱟᱪᱮ, ᱦᱮᱸ? ᱟᱪᱪᱷᱟ, ᱟᱪᱪᱷᱟ᱾ ᱡᱚᱦᱟᱨ, ᱡᱚᱦᱟᱨ, ᱡᱚᱦᱟᱨ᱾ ᱱᱤᱛᱚᱜ ᱞᱮ ᱯᱟᱦᱟᱨ ᱞᱟᱹᱜᱤᱫ᱾ ᱱᱚᱜᱼᱚ ᱱᱚᱝᱠᱟ ᱱᱤᱛᱚᱜ ᱱᱟᱦᱟᱜ ᱛᱟᱵᱚ ᱡᱚᱢ ᱞᱟᱹᱜᱤᱫ ᱞᱮ᱾ ᱟᱨ ᱫᱟᱫᱟ ᱛᱟᱠᱚ ᱱᱚᱰᱮ ᱠᱚ ᱫᱩᱲᱩᱵ ᱟᱠᱟᱱᱟ᱾ ᱨᱟᱹᱜᱷᱩ ᱫᱟ ᱦᱟᱱᱟ ᱯᱟᱥᱴᱟ ᱨᱮ ᱦᱮᱱᱟᱭᱟ ᱛᱟᱵᱚ᱾ ᱯᱷᱟᱹᱜᱩ ᱵᱚᱭᱦᱟ ᱟᱹᱰᱤ ᱵᱷᱮᱜᱟᱨ᱾ ᱵᱚᱭᱦᱟ, ᱴᱷᱤᱠ ᱜᱮᱭᱟ ᱛᱚ? ᱦᱳᱭ, ᱮᱠᱫᱚᱢ ᱵᱟᱹᱱᱤ ᱠᱚ ᱥᱩᱨ ᱴᱷᱤᱠ ᱟᱞᱮ᱾ ᱟᱪᱪᱷᱟ, ᱟᱪᱪᱷᱟ᱾ ᱟᱨ ᱱᱚᱛᱮ ᱱᱟᱦᱟᱜ ᱥᱟᱞᱠᱷᱟᱱ ᱵᱚᱭᱦᱟ ᱛᱟᱵᱚ ᱚᱱᱟ ᱯᱟᱛᱲᱟᱭ ᱦᱟᱹᱴᱤᱧᱮᱜᱼᱟ᱾ ᱱᱚᱣᱟ ᱯᱟᱛᱲᱟ ᱦᱚᱸ ᱮᱭᱟᱭ ᱠᱚ ᱚᱞ ᱟᱠᱟᱫ ᱫᱚᱞᱮ ᱠᱚᱲᱟ᱾ ᱮᱭᱟᱭ ᱠᱚ ᱚᱞ ᱟᱠᱟᱫᱼᱟ᱾ ᱟᱨ ᱱᱚᱛᱮ ᱨᱮ ᱠᱩᱥᱟᱹᱞ ᱵᱚᱭᱦᱟ, ᱥᱟᱶᱛᱮ ᱱᱟᱦᱟᱜ ᱡᱩᱡᱷᱟᱹᱨ ᱵᱮᱴᱟ ᱢᱮᱱᱟᱭᱟ᱾ ᱡᱚᱦᱟᱨ, ᱡᱚᱦᱟᱨ᱾ ᱟᱨ ᱱᱚᱣᱟ ᱜᱨᱩᱯ ᱨᱮ ᱛᱟᱵᱚ ᱠᱷᱟᱹᱞᱤ ᱜᱮ ᱦᱟᱸᱜ, ᱯᱷᱟᱸᱠᱟ ᱜᱮᱭᱟ᱾ ᱱᱚᱣᱟ ᱜᱨᱩᱯ ᱨᱮ ᱦᱮᱱᱟᱜ ᱞᱮᱭᱟ ᱦᱟᱸᱜ ᱱᱚᱰᱮ ᱢᱳᱦᱚᱱ ᱵᱚᱭᱦᱟ, ᱨᱟᱢᱫᱟᱥ ᱟᱨ ᱡᱟᱫᱩ᱾ ᱤᱧᱟᱹᱜ ᱦᱚᱸ ᱞᱩᱛᱩᱨ ᱨᱟᱠᱟᱵ ᱢᱮ ᱱᱚᱰᱮ ᱠᱷᱚᱡ᱾ ᱤᱧᱟᱹᱜ ᱦᱚᱸ ᱞᱩᱛᱩᱨ ᱨᱟᱠᱟᱵ ᱢᱮ᱾ ᱱᱟᱛᱮ ᱨᱮ ᱦᱮᱸ ᱫᱟᱫᱟ ᱱᱟᱦᱟᱜ ᱮᱢᱚᱜ ᱠᱟᱱᱟ ᱛᱟᱵᱚ᱾ ᱟᱨ ᱱᱚᱜᱼᱚ ᱱᱚᱝᱠᱟ ᱟᱹᱰᱤ ᱥᱯᱮᱥᱟᱞ ᱜᱮ ᱵᱮᱱᱟᱣ ᱠᱟᱱᱟ ᱛᱮᱦᱮᱧᱟᱜ ᱥᱚᱲᱮ ᱛᱟᱵᱚ᱾ ᱟᱨ ᱫᱷᱟᱨᱢᱟ ᱵᱚᱭᱦᱟ, ᱪᱮᱫ ᱠᱚᱢ ᱨᱚᱲ ᱧᱚᱜᱟ ᱛᱟᱞᱟᱝ? ᱡᱚᱢ ᱦᱩᱭ ᱠᱟᱛᱮ᱾ ᱡᱚᱢ ᱦᱩᱭ ᱠᱟᱛᱮ? ᱵᱚᱭᱦᱟ ᱛᱟᱹᱠᱤᱱ ᱩᱱᱠᱤᱱ ᱢᱟᱥᱮ᱾ ᱟᱨ ᱱᱚᱛᱮ ᱱᱟᱦᱟᱜ ᱢᱮᱱᱟᱜ ᱠᱚᱣᱟ ᱛᱟᱵᱚ ᱫᱟᱫᱟ ᱛᱟᱠᱚ᱾ ᱡᱚᱦᱟᱨ, ᱡᱚᱦᱟᱨ᱾ ᱟᱨ ᱛᱮᱦᱮᱧ ᱫᱚ ᱦᱩᱭᱩᱜ ᱠᱟᱱᱟ ᱟᱞᱮ ᱚᱡᱚᱭ ᱵᱮᱴᱟ᱾ ᱟᱨ ᱪᱮᱫ ᱞᱮᱠᱟ ᱛᱮᱦᱮᱧᱟᱜ ᱥᱯᱮᱥᱟᱞ ᱵᱩᱡᱷᱟᱹᱜ ᱠᱟᱱᱟ ᱥᱚᱲᱮ? ᱟᱹᱰᱤ ᱵᱮᱥ, ᱟᱹᱰᱤ ᱠᱷᱟᱥ, ᱦᱮᱸ? ᱟᱨ ᱢᱚᱧᱪᱚᱨᱚᱱ ᱢᱮᱱᱟᱭᱟ᱾ ᱡᱤᱞ ᱥᱚᱲᱮ ᱠᱟᱱᱟ᱾ ᱟᱪᱪᱷᱟ, ᱟᱹᱰᱤ ᱵᱮᱥ᱾ ᱟᱪᱪᱷᱟ᱾ ᱟᱨ ᱚᱡᱚᱭ ᱵᱮᱴᱟᱭ ᱨᱚᱲ ᱧᱚᱜᱟ᱾ ᱵᱮᱴᱟ, ᱪᱮᱫ ᱞᱮᱠᱟ? ᱯᱩᱨᱟᱹ ᱱᱟᱯᱟᱭ ᱜᱮᱭᱟ ᱛᱚ? ᱨᱟᱢᱫᱟᱥ ᱵᱚᱭᱦᱟ? ᱯᱩᱨᱟᱹ ᱱᱟᱯᱟᱭ, ᱯᱩᱨᱟᱹ ᱢᱟᱥᱮ᱾ ᱡᱤᱞᱤᱧ ᱧᱟᱢ ᱠᱮᱫ ᱜᱮᱭᱟ, ᱡᱤᱞᱤᱧ ᱧᱟᱢ᱾ ᱟᱪᱪᱷᱟ, ᱟᱪᱪᱷᱟ᱾ ᱟᱨ ᱱᱚᱛᱮ ᱱᱟᱦᱟᱜ ᱢᱮᱱᱟᱜ ᱠᱚᱣᱟ ᱡᱳᱛᱤ ᱜᱨᱩᱯ᱾ ᱛᱮᱦᱮᱧ ᱫᱚ ᱱᱟᱦᱟᱜ ᱨᱟᱢᱡᱤᱛ ᱫᱟ ᱦᱚᱸ ᱞᱩᱭ ᱪᱷᱩᱴᱟᱹᱣ ᱠᱟᱱᱟ ᱛᱟᱵᱚ᱾ ᱟᱨ ᱱᱚᱛᱮ ᱨᱮ ᱟᱞᱮᱨᱮᱱ ᱜᱟᱹᱠᱷᱩᱲᱤᱭᱟᱹ ᱜᱚᱢᱠᱮ ᱠᱚ ᱢᱮᱱᱟᱜ ᱠᱚᱣᱟ ᱛᱟᱵᱚ, ᱟᱹᱰᱤ ᱢᱟᱱᱮ ᱥᱯᱮᱥᱟᱞ ᱛᱮᱦᱮᱧᱟᱜ ᱥᱚᱲᱮ ᱦᱩᱭ ᱠᱟᱱᱟ, ᱟᱹᱰᱤ ᱠᱷᱟᱥ᱾ ᱪᱮᱫ ᱞᱮᱠᱟ ᱥᱚᱲᱮ ᱵᱩᱡᱷᱟᱹᱜ ᱠᱟᱱᱟ? ᱠᱷᱩᱵ ᱱᱟᱯᱟᱭ᱾ ᱱᱟᱯᱟᱭ ᱜᱮᱛᱚ? ᱫᱤᱯᱩ ᱫᱟ, ᱴᱷᱤᱠ ᱜᱮᱭᱟ ᱛᱚ? ᱟᱹᱰᱤ ᱪᱮᱦᱨᱟ᱾ ᱟᱨ ᱟᱨᱟᱜ ᱴᱩᱯᱤ ᱠᱚᱲᱟᱭ ᱞᱟᱹᱭ ᱧᱚᱜᱟ, ᱪᱮᱫ ᱮᱢ ᱞᱟᱹᱭ ᱧᱚᱜ ᱠᱟᱱᱟ? ᱟᱹᱰᱤ ᱱᱟᱯᱟᱭ ᱵᱩᱡᱷᱟᱹᱜ ᱠᱟᱱᱟ᱾ ᱞᱚᱜᱮᱱ ᱵᱚᱭᱦᱟ, ᱴᱷᱤᱠ ᱜᱮᱭᱟ ᱛᱚ? ᱴᱮᱥᱴ ᱴᱷᱤᱠ ᱜᱮᱭᱟ, ᱦᱮᱸ? ᱩᱱᱟᱹᱜ ᱥᱤᱵᱤᱞ ᱵᱩᱡᱷᱟᱹᱜ ᱠᱟᱱᱟ, ᱨᱚᱲ ᱵᱟᱭ ᱥᱟᱱᱟ᱾ ᱵᱟᱵᱟ ᱨᱮ, ᱪᱷᱩᱨ ᱮᱢᱟᱱᱟ, ᱦᱮᱸ ᱪᱮ? ᱟᱨ ᱱᱚᱛᱮ ᱢᱮᱱᱟᱜ ᱠᱚᱣᱟ ᱥᱟᱨ ᱛᱟᱠᱚ, ᱫᱤᱞᱤᱯ ᱥᱟᱨ, ᱟᱨ ᱥᱟᱶᱛᱮ ᱟᱵᱚᱨᱮᱱ ᱵᱚᱭᱦᱟ ᱛᱟᱠᱚ ᱟᱹᱰᱤ ᱜᱟᱱ᱾ ᱪᱮᱫ ᱞᱮᱠᱟ ᱵᱮᱴᱟ, ᱴᱷᱤᱠ ᱜᱮᱭᱟ ᱛᱚ? ᱮᱠ ᱱᱚᱢᱵᱚᱨ, ᱮᱠ ᱱᱚᱢᱵᱚᱨ᱾ ᱟᱹᱰᱤ ᱠᱷᱟᱥ ᱵᱤᱨᱭᱟᱱᱤ ᱠᱚ ᱵᱮᱱᱟᱣ ᱠᱟᱱᱟ ᱛᱟᱵᱚ ᱛᱮᱦᱮᱧᱟᱜ ᱵᱤᱨᱭᱟᱱᱤ ᱫᱚ᱾ ᱦᱟᱱᱮ ᱵᱚᱭᱦᱟ ᱡᱩᱜᱟᱹᱲᱮ ᱥᱟᱢᱵᱟᱣᱮᱫᱼᱟ, ᱵᱟᱪᱮ ᱵᱚᱭᱦᱟ? ᱫᱮᱞᱟ, ᱫᱮᱞᱟ ᱵᱚ ᱨᱟᱹᱵᱩᱲ ᱞᱮᱜᱮ᱾ ᱴᱷᱤᱠ, ᱴᱷᱤᱠ᱾ ᱟᱪᱪᱷᱟ, ᱢᱟ, ᱮᱭ, ᱟᱹᱜᱩᱭ ᱯᱮ ᱫᱟᱠᱟ, ᱱᱚᱰᱮ ᱟᱹᱰᱤ ᱜᱷᱟᱹᱲᱤᱡ᱾ 30 का गाना सुनेगा? 30 का। 30 का गाना सुनेगा, छटाई के साथ। ले बेटा, छटाई। 30 का गाना सुनेगा? 30 का गाना सुनेगा? ᱵᱟᱝᱟ, ᱵᱟᱝᱟ, ᱤᱧ ᱵᱟᱹᱧ ᱟᱸᱡᱚᱢᱟ᱾ 30 ᱠᱟ᱾ ᱟᱨ ᱱᱚᱰᱮ ᱫᱚᱨᱠᱟᱨᱚᱜ ᱠᱟᱱᱟ, ᱛᱷᱚᱲᱟ ᱤᱧ ᱪᱟᱵᱟ ᱠᱟᱜᱼᱟ᱾ ᱟᱨ ᱟᱹᱰᱤ ᱥᱤᱵᱤᱞ ᱵᱩᱡᱷᱟᱹᱜᱼᱟ ᱥᱚᱲᱮ ᱫᱚ᱾ ᱟᱹᱰᱤ ᱵᱮᱥ ᱵᱩᱡᱷᱟᱹᱜᱼᱟ᱾ ᱠᱤᱪᱷᱩ ᱞᱟᱸᱫᱟ ᱠᱟᱛᱮ ᱞᱟᱹᱭ ᱧᱚᱜ ᱵᱤᱱ ᱪᱮᱫ ᱞᱮᱠᱟ ᱟᱹᱰᱤ ᱵᱩᱡᱷᱟᱹᱜ ᱠᱟᱱᱟ? ᱵᱮᱥ᱾ ᱱᱚᱜᱼᱚᱭ ᱚᱱᱟ ᱢᱟᱜᱽ ᱵᱚᱸᱜᱟ ᱫᱚ ᱱᱟᱜ ᱱᱤᱛᱚᱜ ᱠᱷᱚᱱᱟᱜ ᱱᱚᱢᱵᱚᱨ 1᱾ ᱪᱷᱩᱴᱟᱹᱣ ᱠᱟᱱᱟᱞᱮ ᱯᱩᱨᱟᱹ ᱥᱟᱹᱨᱫᱤ ᱛᱟᱵᱚ᱾ ᱱᱚᱝᱠᱟ ᱵᱤᱨᱭᱟᱱᱤ ᱛᱮᱦᱮᱧᱟᱜ ᱢᱟᱱᱮ ᱥᱚᱲᱮ ᱟᱹᱰᱤ ᱠᱷᱟᱥ ᱦᱩᱭ ᱠᱟᱱᱟ, ᱟᱹᱰᱤ ᱢᱚᱥᱛ ᱵᱩᱡᱷᱟᱹᱜ ᱠᱟᱱᱟ᱾ ᱡᱟᱦᱳ, ᱱᱚᱜᱼᱚᱭ ᱛᱚᱨᱟ ᱡᱤᱞ ᱯᱮ ᱧᱮᱞ ᱫᱟᱲᱮᱭᱟᱜ ᱠᱟᱱᱟ ᱛᱟᱵᱚ, ᱟᱨ ᱱᱚᱜᱼᱚᱭ ᱥᱚᱲᱮ ᱟᱨ ᱯᱟᱯᱚᱲ ᱛᱟᱵᱚ ᱱᱚᱜᱼᱚᱭ᱾ ᱤᱧ ᱫᱚ ᱥᱤᱵᱤᱞ ᱠᱟᱱ ᱠᱷᱟᱹᱛᱤᱨ ᱪᱮᱫ ᱦᱚᱸ ᱵᱟᱹᱧ ᱢᱮᱱᱟ, ᱦᱳᱭ, ᱡᱚᱢ ᱨᱮᱜᱮᱧ ᱥᱩᱱᱤᱞ ᱵᱚᱭᱦᱟ ᱫᱚ ᱥᱤᱵᱤᱞ ᱠᱟᱱ ᱠᱷᱟᱹᱛᱤᱨ ᱪᱮᱫ ᱦᱚᱸ ᱵᱟᱭ ᱨᱚᱲᱮᱫᱼᱟ, ᱵᱟᱠᱷᱟᱱ ᱪᱷᱩᱨ ᱮᱢᱟᱱᱚᱜᱼᱟ᱾ ᱦᱳᱭ, ᱡᱚᱢ ᱨᱮᱜᱮᱧ ᱪᱷᱩᱴᱟᱹᱣ ᱟᱠᱟᱱᱟ᱾ ᱦᱚᱸ᱾ ᱵᱮᱥ ᱫᱚ ᱵᱟᱝ᱾ ᱟᱹᱰᱤ ᱵᱮᱥ᱾ ᱛᱤᱱᱟᱹᱜ ᱰᱷᱮᱨ ᱡᱚᱢᱟ ᱛᱟᱠᱚ᱾ ᱚᱱᱟ ᱠᱷᱟᱹᱛᱤᱨ ᱠᱮᱢᱮᱨᱟᱢᱮᱱ ᱠᱟᱹᱢᱤ ᱵᱟᱠᱚ ᱧᱟᱢᱮᱫᱼᱟ᱾ ᱯᱟᱛᱲᱟ ᱡᱩᱴᱤᱡ᱾ ᱢᱟ ᱵᱟᱯᱮ ᱞᱟᱹᱭ ᱧᱚᱜᱮᱫ ᱫᱚ, ᱪᱮᱫ ᱞᱮᱠᱟ ᱵᱩᱡᱷᱟᱹᱜ ᱠᱟᱱᱟ? ᱞᱟᱹᱭ ᱵᱟᱲᱟ ᱧᱚᱜ ᱯᱮ ᱠᱟᱹᱴᱤᱡ᱾ ᱟᱹᱰᱤ ᱥᱤᱵᱤᱞ ᱠᱟᱱᱟ᱾ ᱥᱤᱵᱤᱞ ᱠᱟᱱᱟ ᱡᱮ? ᱟᱹᱰᱤ ᱡᱟᱦᱟᱸ ᱞᱮᱠᱟᱱ ᱯᱟᱛᱲᱟ ᱫᱚ ᱵᱟᱝ ᱠᱟᱱᱟ, AI ᱯᱟᱛᱲᱟ ᱠᱟᱱᱟ᱾ ᱦᱳᱭ, AI ᱯᱟᱛᱲᱟ, ᱯᱟᱛᱲᱟ ᱫᱚ ᱵᱟᱝ ᱠᱟᱱᱟ᱾ ᱢᱟᱥᱮ ᱞᱟᱹᱭ ᱯᱮ, ᱪᱮᱫ ᱞᱮᱠᱟ ᱵᱩᱡᱷᱟᱹᱜ ᱠᱟᱱᱟ ᱥᱚᱲᱮ? ᱫᱚᱢᱮ ᱟᱹᱣᱨᱤᱧ ᱡᱚᱢᱟ ᱤᱧ᱾ ᱟᱹᱣᱨᱤᱢ ᱡᱚᱢᱟ? ᱟᱹᱣᱨᱤ᱾ ᱵᱟᱵᱟ᱾ ᱵᱟᱝᱟ ᱢᱮᱱ ᱠᱟᱱᱟ ᱤᱧ ᱫᱚ᱾ ᱟᱪᱪᱷᱟ, ᱴᱷᱤᱠ ᱜᱮᱭᱟ ᱛᱚᱵᱮ ᱵᱚᱞᱮ᱾ ᱦᱟᱯᱮᱧ ᱨᱚᱲ ᱦᱚᱪᱚ ᱢᱮᱭᱟ ᱱᱟᱦᱟᱜ᱾ ᱟᱨ ᱚᱱᱟ ᱯᱤᱴᱷᱟᱹ ᱵᱟᱢ ᱫᱮᱠᱷᱟᱣ ᱠᱮᱫᱟ? ᱡᱟᱦᱟᱸ ᱥᱚᱲᱮ ᱨᱮᱱᱟᱜ ᱥᱟᱨᱮᱡᱚᱜ ᱠᱟᱱᱟ, ᱚᱱᱟ ᱫᱷᱤᱱᱟᱹᱝ ᱜᱟᱹᱭ ᱰᱟᱝᱨᱟ ᱡᱚᱢ ᱞᱟᱹᱜᱤᱫ᱾ ᱦᱮᱞᱳ, ᱦᱟᱭ᱾ ᱯᱟᱯᱟ, ᱯᱟᱯᱟ᱾ ᱫᱚᱱᱟ ᱮ ᱫᱮᱠᱷᱚ᱾ ᱟᱨ ᱱᱚᱰᱮ ᱪᱮᱫ ᱞᱮᱠᱟ ᱴᱮᱥᱴ ᱵᱩᱡᱷᱟᱹᱜ ᱠᱟᱱᱟ, ᱞᱟᱹᱭ ᱧᱚᱜ ᱢᱮ ᱛᱟᱞᱟᱝ᱾ ᱯᱩᱨᱟᱹ ᱴᱮᱥᱴ ᱜᱮᱛᱚ? ᱡᱤᱞ ᱥᱚᱲᱮ᱾ ᱡᱤᱞ ᱥᱚᱲᱮ, ᱦᱮᱸ? ᱟᱪᱪᱷᱟ, ᱟᱪᱪᱷᱟ᱾ ᱵᱤᱞᱟᱹᱛᱤ᱾ ᱵᱤᱞᱟᱹᱛᱤ ᱠᱷᱚᱴᱟ᱾ ᱟᱨ ᱚᱱᱟ ᱫᱚ ᱪᱮᱫ ᱠᱚ ᱢᱮᱱᱟ? ᱵᱟᱦᱟ᱾ ᱵᱟᱦᱟ ᱪᱷᱟᱠᱟᱣ᱾ ᱵᱟᱦᱟ ᱪᱷᱟᱠᱟᱣ᱾ ᱵᱟᱦᱟ ᱪᱷᱟᱠᱟᱣ ᱪᱮ? ᱟᱨ ᱯᱤᱝᱠᱤ ᱢᱟᱹᱭ, ᱪᱮᱫ ᱞᱮᱠᱟᱢ ᱵᱩᱡᱷᱟᱹᱣ ᱠᱮᱫᱟ? ᱴᱮᱥᱴ ᱞᱟᱹᱭ ᱧᱚᱜ ᱢᱮ ᱠᱟᱹᱡ᱾ ᱯᱩᱨᱟᱹ ᱥᱤᱵᱤᱞ ᱜᱮᱛᱚ? ᱫᱤᱫᱤ, ᱪᱮᱫ ᱞᱮᱠᱟ ᱴᱮᱥᱴ ᱦᱩᱭ ᱠᱟᱱᱟ ᱛᱮᱦᱮᱧᱟᱜ? ᱯᱩᱨᱟᱹ ᱢᱚᱥᱛ, ᱦᱮᱸ? ᱛᱷᱚᱲᱟ ᱡᱟᱹᱥᱛᱤ ᱜᱮᱭᱟ? ᱡᱟᱹᱥᱛᱤ ᱜᱮᱭᱟ᱾ ᱟᱪᱪᱷᱟ, ᱟᱪᱪᱷᱟ᱾ ᱟᱨ ᱱᱮᱛᱟᱨ ᱛᱟᱵᱚ ᱵᱮᱵᱤ, ᱠᱤᱭᱩᱴ ᱵᱮᱵᱤ ᱟᱹᱰᱤ ᱠᱚᱲᱟ ᱮᱱᱡᱚᱭ ᱟᱠᱚ ᱪᱮᱭᱟᱨ ᱪᱮᱛᱟᱱ ᱨᱮ᱾ ᱦᱮᱸ᱾ ᱟᱲᱟᱜ ᱡᱚᱢ ᱠᱷᱟᱱ ᱫᱤᱠᱩ ᱨᱚᱲ ᱪᱮᱪᱮᱫᱼᱟ᱾ ᱥᱯᱟᱭᱥᱤ ᱜᱮᱭᱟ, ᱴᱷᱤᱠ ᱜᱮᱭᱟ᱾ ᱟᱪᱪᱷᱟ, ᱟᱪᱪᱷᱟ᱾ ᱯᱩᱨᱟᱹ ᱠᱤᱭᱩᱴ ᱜᱮᱭᱟ ᱛᱟᱵᱚ, ᱯᱩᱨᱟᱹ ᱵᱚᱫᱢᱟᱥ ᱠᱟᱱᱟᱭ ᱛᱮᱦᱮᱧ ᱫᱚ ᱵᱟᱪᱮ, ᱦᱮᱸ? ᱱᱚᱜᱼᱚ ᱱᱚᱝᱠᱟ᱾ ᱥᱟᱨ ᱛᱟᱠᱚ ᱠᱚ ᱛᱟᱭᱚᱢ ᱟᱠᱟᱱᱟ ᱱᱚᱰᱮ ᱛᱟᱵᱚ᱾ ᱟᱨ ᱱᱚᱛᱮ ᱨᱮ ᱥᱩᱥᱤᱞ ᱫᱟᱭ ᱫᱩᱲᱩᱵ ᱟᱠᱟᱱᱟ ᱛᱟᱵᱚ ᱡᱚᱢ ᱵᱤ ᱠᱟᱛᱮᱫ᱾ ᱪᱮᱫ ᱞᱮᱠᱟ ᱫᱟᱫᱟ, ᱛᱮᱦᱮᱧ ᱪᱮᱫ ᱞᱮᱠᱟ ᱡᱚᱢ ᱧᱩ ᱠᱚ ᱪᱮᱦᱨᱟ ᱵᱩᱡᱷᱟᱹᱣ ᱮᱱᱟ ᱪᱮ ᱵᱟᱝ? ᱟᱨ ᱛᱮᱦᱮᱧ ᱫᱚ ᱦᱩᱭᱩᱜ ᱠᱟᱱᱟ ᱟᱞᱮᱭᱟᱜ ᱜᱮᱴ ᱴᱩᱜᱮᱫᱟᱨ ᱛᱟᱦᱮᱸ ᱠᱟᱱᱟ᱾ ᱟᱨ ᱡᱟᱦᱟᱱᱟᱜ ᱟᱵᱚ ᱜᱮᱴ ᱨᱮᱱᱟᱜ ᱟᱨᱴᱤᱥᱴ ᱠᱚ ᱛᱟᱞᱮ, ᱡᱟᱦᱟᱸᱭ ᱜᱮ ᱥᱤᱝᱜᱟᱨ, ᱰᱟᱭᱨᱮᱠᱴᱚᱨ, ᱦᱤᱨᱳ, ᱦᱤᱨᱳᱭᱤᱱ ᱠᱚ, ᱡᱚᱛᱚ ᱠᱚ᱾ ᱟᱨ ᱡᱟᱦᱟᱸ ᱞᱟᱜᱽ ᱵᱷᱟᱜᱽ ᱛᱮᱦᱮᱧ ᱟᱵᱚ ᱛᱤᱱᱟᱹᱜ ᱥᱮᱴᱮᱨ ᱦᱩᱭᱩᱜᱼᱟ ᱪᱮ? ᱦᱳᱭ᱾ 60-70 ᱡᱚᱱ ᱞᱮ ᱦᱩᱭᱩᱜᱼᱟ ᱛᱟᱦᱮᱸᱫ᱾ ᱟᱫᱚ ᱱᱟᱦᱟᱜ ᱤᱧ ᱫᱚ ᱢᱟᱲᱟᱝ ᱨᱤᱧ ᱡᱚᱢ ᱜᱚᱫ ᱟᱠᱟᱫ ᱛᱚ, ᱡᱚᱢ ᱵᱟᱲᱟ ᱠᱟᱛᱮ ᱢᱟ ᱵᱟᱹᱞᱤᱧ ᱜᱷᱟᱱᱴᱟ ᱧᱚᱜᱮᱜᱼᱟ᱾ ᱟᱨ ᱟᱫᱷᱟᱱ ᱠᱚᱫᱚ ᱠᱚ ᱡᱚᱢᱮᱫ ᱜᱮᱭᱟ᱾ ᱯᱟᱞᱮ ᱵᱷᱤᱰᱤᱭᱳ ᱟᱠᱟᱫ ᱜᱮᱭᱟ, ᱵᱷᱤᱰᱤᱭᱳ ᱫᱮᱠᱷᱟᱣ ᱟᱯᱮᱭᱟ᱾ ᱦᱳᱭ᱾ ᱟᱨ ᱵᱮᱥᱤ ᱵᱟᱹᱧ ᱢᱮᱱᱟ, ᱚᱵᱚᱥᱥᱚ ᱚᱱᱠᱟ ᱢᱟ ᱱᱟᱦᱟᱜ ᱮᱱᱮᱡ ᱥᱮᱨᱮᱧ ᱢᱟ ᱵᱟᱞᱮ ᱵᱮᱵᱚᱥᱛᱷᱟ ᱞᱮᱜᱼᱟ᱾ ᱟᱨ ᱥᱟᱹᱨᱤ ᱠᱟᱛᱷᱟ ᱫᱚ ᱦᱩᱭᱩᱜ ᱠᱟᱱᱟ, ᱟᱞᱮ ᱢᱤᱫᱴᱟᱝ ᱢᱤᱴᱤᱝ ᱛᱟᱦᱮᱸ ᱠᱟᱱᱟ, ᱜᱟᱞᱚᱪ ᱛᱟᱦᱮᱸ ᱠᱟᱱᱟ, ᱟᱹᱰᱤ ᱜᱟᱱ ᱢᱤᱴᱤᱝ ᱛᱟᱦᱮᱸ ᱞᱮᱱᱟ, ᱛᱚ ᱚᱱᱟ ᱤᱫᱤ ᱠᱟᱛᱮ ᱴᱟᱭᱤᱢ ᱵᱟᱝ ᱠᱚᱲᱟᱜ ᱠᱷᱟᱹᱛᱤᱨ ᱛᱮ ᱵᱟᱞᱮ ᱮᱱᱮᱡ ᱥᱮᱨᱮᱧ ᱞᱮᱜᱼᱟ᱾ ᱟᱨ ᱱᱤᱛᱚᱜ ᱦᱟᱸᱜ ᱡᱮ ᱡᱟᱦᱟᱨ ᱚᱲᱟᱜ ᱞᱮ ᱪᱟᱞᱟᱜᱼᱟ ᱦᱟᱸᱜ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱫᱟ᱾ ᱦᱳᱭ᱾ ᱦᱚᱸ ᱜᱟᱛᱮ ᱠᱚ, ᱟᱨ ᱯᱷᱟᱭᱱᱟᱞᱤ ᱱᱟᱦᱟᱜ ᱢᱤᱴᱤᱝ ᱟᱨ ᱤᱴᱤᱝ ᱠᱚᱫᱚ ᱛᱟᱞᱮ ᱪᱟᱵᱟ ᱜᱚᱫ ᱟᱠᱟᱱᱟ᱾ ᱦᱳᱭ ᱥᱮ ᱵᱚᱭᱦᱟ? ᱦᱳᱭ, ᱦᱳᱭ᱾ ᱟᱨ ᱱᱚᱰᱮ ᱱᱟᱦᱟᱜ ᱥᱟᱶᱨᱮ ᱢᱮᱱᱟᱭᱟ ᱨᱟᱹᱜᱷᱩ ᱫᱟ, ᱨᱟᱹᱜᱷᱩ ᱵᱚᱭᱦᱟ᱾ ᱟᱨ ᱱᱟᱦᱟᱜ ᱫᱟᱫᱟ ᱢᱮᱱᱟᱭᱟ ᱥᱟᱶᱨᱮ ᱛᱟᱞᱮ᱾ ᱫᱤᱥᱚᱢ ᱠᱩᱢᱟᱹᱝ᱾ ᱟᱨ ᱫᱤᱥᱚᱢ ᱠᱩᱢᱟᱹᱝ ᱠᱟᱱᱟ ᱱᱟᱦᱟᱜ᱾ ᱟᱨ ᱱᱤᱛᱚᱜ ᱱᱟᱦᱟᱜ ᱱᱚᱜᱼᱚᱭ ᱱᱚᱣᱟ ᱨᱟᱭᱨᱚᱝᱯᱩᱨ ᱢᱩᱦᱩᱞᱰᱤᱦᱟᱹ, ᱱᱚᱣᱟ ᱪᱮᱫ ᱠᱚ ᱢᱮᱱᱟ, ᱵᱚᱝᱲᱟ, ᱰᱟᱠ ᱵᱚᱝᱲᱟ᱾ ᱰᱟᱠ ᱵᱚᱝᱲᱟ ᱡᱟᱦᱳ, ᱚᱸᱰᱮ ᱱᱟᱦᱟᱜ ᱢᱮᱱᱟᱜ ᱞᱮᱭᱟ ᱛᱟᱵᱚ᱾ ᱛᱮᱦᱮᱧᱟᱜ ᱞᱳᱠᱮᱥᱚᱱ ᱱᱚᱰᱮ ᱛᱟᱦᱮᱸ᱾ ᱟᱨ ᱱᱚᱰᱮ ᱛᱮᱦᱮᱧ ᱟᱞᱮ ᱡᱟᱦᱟᱸ ᱛᱤᱱᱟᱹᱜ ᱱᱟᱦᱟᱜ ᱵᱟᱵᱚᱱᱜᱷᱟᱹᱴᱤ ᱟᱨᱴᱤᱥᱴ ᱯᱟᱦᱴᱟ ᱥᱮᱫ ᱠᱷᱚᱱ ᱜᱮᱴ ᱴᱩᱜᱮᱫᱟᱨ ᱛᱟᱦᱮᱸ ᱛᱟᱦᱮᱱ᱾ ᱟᱨ ᱯᱷᱟᱹᱜᱩ ᱵᱚᱭᱦᱟ ᱛᱮᱜᱮ ᱱᱟᱥᱮᱱᱟᱜ ᱠᱷᱟᱴᱚ ᱢᱟᱪᱷᱟ ᱛᱮᱠᱤᱱ ᱞᱟᱹᱭ ᱧᱚᱜᱟ ᱪᱮᱫ ᱞᱮᱠᱟ ᱦᱩᱭᱱᱟ᱾ ᱟᱹᱰᱤ ᱡᱚᱠ ᱡᱚᱢᱚᱠ ᱜᱮ ᱦᱩᱭᱱᱟ᱾ ᱟᱨ ᱡᱟᱦᱟᱸ ᱮᱥᱢᱟ ᱨᱮ ᱱᱚᱰᱮ ᱜᱮᱴ ᱴᱩᱜᱮᱫᱟᱨ ᱦᱩᱭᱱᱟ, ᱟᱵᱚ ᱟᱨᱴᱤᱥᱴ ᱠᱚ ᱵᱷᱤᱛᱨᱤ ᱨᱮ ᱡᱟᱦᱟᱸ ᱜᱮ ᱟᱨᱴᱤᱥᱴ ᱢᱮᱱᱟᱜ ᱵᱚᱱᱟ, ᱩᱱᱠᱩᱣᱟᱜ ᱱᱚᱰᱮ ᱧᱮᱯᱮᱞ ᱦᱚᱸ ᱟᱨ ᱠᱤᱪᱷᱩ ᱜᱟᱱ ᱜᱟᱞᱚᱪ ᱦᱚᱸ ᱛᱟᱦᱮᱸ ᱠᱟᱱ ᱜᱮᱭᱟ᱾ ᱟᱪᱪᱷᱟ᱾ ᱟᱵᱚᱣᱟᱜ ᱡᱟᱦᱟᱸ ᱞᱮᱠᱟ ᱢᱟᱲᱟᱝ ᱥᱮᱫ ᱵᱚᱱ ᱞᱟᱦᱟ ᱫᱟᱲᱮᱭᱟᱜᱼᱟ ᱢᱮᱱᱛᱮ, ᱦᱳᱭ᱾ ᱚᱱᱟ ᱠᱚ ᱵᱟᱵᱚ ᱡᱟᱨᱣᱟ ᱞᱮᱱᱠᱷᱟᱱ ᱜᱟᱞᱚᱪ ᱢᱤᱫ ᱵᱟᱭ ᱦᱩᱭ ᱫᱟᱲᱮᱭᱟᱜ ᱠᱟᱱᱟ᱾ ᱛᱚ ᱚᱱᱟ ᱜᱮ ᱱᱟᱣᱟ ᱥᱮᱨᱢᱟ ᱨᱮ ᱛᱮᱦᱮᱧ ᱢᱤᱫᱴᱤᱡ ᱢᱤᱫᱩᱱ ᱛᱟᱦᱮᱸ ᱠᱟᱱᱟ᱾ ᱟᱫᱚ ᱟᱹᱰᱤ ᱨᱟᱹᱥᱠᱟᱹ ᱜᱮ, ᱟᱹᱰᱤ ᱵᱮᱥ ᱜᱟᱞᱚᱪ ᱦᱩᱭᱱᱟ᱾ ᱟᱨ ᱚᱱᱟ ᱥᱟᱶᱛᱮ ᱱᱟᱥᱮᱱᱟᱜ ᱥᱤᱴᱤᱝ ᱠᱟᱛᱮ ᱤᱴᱤᱝ ᱦᱚᱸ ᱛᱟᱦᱮᱸ ᱫᱚᱨᱠᱟᱨ ᱜᱮ᱾ ᱦᱳᱭ, ᱦᱳᱭ᱾ ᱟᱫᱚ ᱱᱤᱛᱚᱜ ᱜᱮ ᱦᱟᱸᱜ ᱜᱚᱨᱚᱢ ᱜᱚᱨᱚᱢ ᱡᱚᱢ ᱵᱷᱟᱜᱟᱣ ᱠᱟᱛᱮ ᱱᱟᱜ ᱞᱮ ᱡᱤᱨᱟᱹᱣ ᱵᱟᱲᱟ ᱜᱚᱫ ᱠᱟᱱᱟ᱾ ᱠᱟᱹᱴᱤᱡ ᱫᱩᱲᱩᱵ ᱵᱟᱲᱟ ᱜᱚᱫ ᱫᱤᱥᱚᱢ ᱦᱚᱲ ᱠᱚ ᱥᱟᱢᱟᱝ ᱠᱟᱹᱴᱤᱡ ᱫᱷᱟᱨᱟ ᱵᱚᱱ ᱥᱚᱫᱚᱨ ᱧᱮᱯᱮᱞ ᱧᱚᱜᱚᱜᱼᱟ, ᱦᱳᱭ᱾ ᱟᱨ ᱫᱟᱫᱟ ᱢᱟᱥᱮ, ᱪᱮᱫ ᱞᱮᱠᱟ ᱛᱟᱞᱟᱝ? ᱟᱹᱰᱤ ᱫᱤᱱ ᱯᱚᱨᱮ ᱞᱤᱧ ᱧᱟᱯᱟᱢ ᱠᱟᱱᱟ ᱨᱟᱹᱜᱷᱩ ᱫᱟ ᱥᱟᱶ ᱛᱟᱵᱚ, ᱴᱷᱤᱠ ᱜᱮᱭᱟ? ᱟᱨ ᱥᱴᱩᱰᱤᱭᱳ ᱦᱚᱸ ᱵᱟᱹᱧ ᱥᱮᱱ ᱫᱟᱲᱮᱭᱟᱜ ᱠᱟᱱᱟ, ᱡᱟ ᱥᱴᱩᱰᱤᱭᱳ ᱦᱚᱸ᱾ ᱟᱨ ᱫᱟᱫᱟ, ᱪᱮᱫ ᱠᱚ ᱠᱷᱟᱴᱚ ᱢᱟᱪᱷᱟ ᱛᱮᱢ ᱞᱟᱹᱭ ᱧᱚᱜᱟ ᱱᱚᱣᱟ 2026 ᱨᱮ, ᱱᱟᱣᱟ ᱥᱟᱞ ᱨᱮ ᱪᱮᱫ ᱞᱮᱠᱟ ᱢᱮᱱᱟᱜ ᱢᱮᱭᱟ? ᱟᱹᱰᱤ ᱨᱟᱹᱥᱠᱟᱹ ᱨᱮᱜᱮ ᱢᱮᱱᱟᱜ ᱞᱤᱧᱟ, ᱵᱟᱥ᱾ ᱟᱹᱰᱤ ᱱᱟᱯᱟᱭ ᱨᱮᱜᱮ ᱦᱮᱱᱟᱭᱟ ᱛᱟᱵᱚ ᱨᱟᱹᱜᱷᱩ ᱫᱟ᱾ ᱟᱨ ᱡᱚᱛᱚ ᱦᱚᱲ ᱜᱮ ᱡᱚᱛᱚ ᱫᱤᱱ ᱱᱟᱯᱟᱭ ᱨᱮᱜᱮ ᱵᱚᱱ ᱛᱟᱦᱮᱱᱟ᱾ ᱵᱟᱥ, ᱟᱹᱰᱤ ᱱᱟᱯᱟᱭ ᱠᱟᱛᱷᱟ, ᱵᱟᱥ, ᱵᱟᱥ, ᱟᱹᱰᱤ ᱡᱚᱵᱚᱨᱡᱚᱥᱛ ᱠᱟᱛᱷᱟ ᱜᱮ ᱞᱟᱹᱭ ᱦᱚᱪᱚ ᱠᱮᱜᱼᱟ᱾ ᱱᱚᱣᱟ ᱜᱮ ᱟᱹᱰᱤ ᱜᱟᱵᱮᱭᱟᱱ ᱠᱟᱛᱷᱟ ᱠᱟᱱᱟ ᱛᱟᱵᱚ᱾ ᱟᱨ ᱱᱚᱛᱮ ᱨᱮ ᱫᱤᱥᱚᱢ ᱠᱩᱢᱟᱹᱝ ᱯᱮ ᱧᱮᱞ ᱫᱟᱲᱮᱭᱟᱭ ᱠᱟᱱᱟ ᱛᱟᱵᱚ, ᱴᱷᱤᱠ ᱜᱮᱭᱟ? ᱟᱨ ᱪᱮᱫ ᱠᱚᱵᱤᱱ ᱨᱚᱲ ᱧᱚᱜᱟ? ᱦᱚᱸ, ᱢᱮᱱ ᱢᱟ ᱢᱮᱱ ᱧᱚᱜ ᱜᱮᱭᱟ ᱱᱟᱦᱟᱜ ᱞᱤᱧ, ᱵᱟᱠᱷᱟᱱ ᱢᱟ ᱱᱟᱦᱟᱜ ᱵᱟᱝ ᱜᱟᱱᱚᱜᱼᱟ᱾ ᱦᱳᱭ, ᱦᱳᱭ, ᱦᱳᱭ᱾ ᱛᱮᱦᱮᱧ ᱫᱚ ᱱᱚᱰᱮ ᱟᱭᱥᱢᱟ ᱟᱵᱚ ᱚᱞ ᱤᱱᱰᱤᱭᱟ ᱥᱟᱱᱛᱟᱲᱤ ᱦᱳ ᱢᱩᱱᱰᱟᱹ ᱟᱨᱴᱤᱥᱴ ᱮᱥᱳᱥᱤᱭᱮᱥᱚᱱ ᱯᱟᱦᱴᱟ ᱠᱷᱚᱱ ᱱᱟᱦᱟᱜ ᱢᱤᱫᱴᱟᱝ ᱜᱮᱴ ᱴᱩᱜᱮᱫᱟᱨ ᱵᱚ ᱫᱚᱦᱚ ᱞᱟᱜᱼᱟ᱾ ᱦᱳᱭ᱾ ᱱᱚᱰᱮ ᱟᱨᱴᱤᱥᱴ ᱠᱚ ᱞᱟᱹᱜᱤᱫ ᱪᱮᱫ ᱞᱮᱠᱟ ᱵᱚ ᱞᱟᱦᱟᱱᱛᱤ ᱟᱨ ᱪᱮᱫ ᱞᱮᱠᱟ ᱵᱚ ᱠᱟᱹᱢᱤᱭᱟ, ᱪᱮᱫ ᱞᱮᱠᱟ ᱥᱟᱶᱛᱮ ᱵᱚ ᱪᱟᱞᱟᱜᱼᱟ, ᱢᱟᱲᱟᱝ ᱥᱮᱫ ᱵᱚ ᱪᱟᱞᱟᱜᱼᱟ, ᱪᱮᱫ ᱞᱮᱠᱟ ᱵᱚ ᱰᱮᱵᱷᱞᱚᱯᱟ, ᱚᱱᱟ ᱠᱚ ᱤᱫᱤ ᱠᱟᱛᱮ ᱟᱹᱰᱤ ᱜᱟᱱ ᱜᱮ ᱜᱟᱯᱟᱞᱢᱟᱨᱟᱣ ᱦᱩᱭᱱᱟ᱾ ᱟᱹᱰᱤ ᱟᱹᱰᱤ ᱥᱟᱨᱦᱟᱣ᱾ ᱡᱟᱦᱳ, ᱟᱨ ᱯᱷᱟᱹᱜᱩ ᱵᱚᱭᱦᱟ ᱛᱟᱹᱠᱤᱱ ᱢᱟᱱᱮ ᱯᱩᱨᱟᱹ ᱴᱮᱞᱮᱱᱴ ᱨᱮᱜᱮ ᱢᱮᱱᱟᱜ ᱠᱤᱱᱟ, ᱯᱩᱨᱟᱹ ᱪᱚᱧᱪᱚᱞ ᱨᱮᱜᱮ᱾ ᱱᱚᱝᱠᱟ ᱜᱮ ᱫᱷᱟᱨᱟ ᱜᱮᱵᱚᱱ ᱛᱟᱦᱮᱱᱟ᱾ ᱜᱚᱴᱟ ᱫᱤᱱ ᱟᱨ ᱡᱚᱛᱚ ᱫᱤᱱ ᱜᱮ, ᱵᱟᱝ ᱪᱮ? ᱡᱚᱛᱚ ᱫᱤᱱ ᱜᱮ᱾ ᱟᱨ ᱱᱚᱣᱟ ᱥᱮᱨᱢᱟ ᱦᱚᱸ ᱟᱨ ᱦᱤᱡᱩᱜ ᱠᱟᱱ ᱥᱮᱨᱢᱟ ᱦᱚᱸ, ᱵᱟᱝ ᱪᱮ? ᱢᱤᱫ ᱜᱮ ᱛᱟᱦᱮᱱᱟ᱾ ᱴᱷᱤᱠ ᱜᱮᱭᱟ ᱛᱟᱵᱚ, ᱟᱨ ᱥᱮᱨᱮᱧ ᱠᱚ ᱯᱩᱨᱟᱹ ᱧᱮᱞ ᱢᱟ, ᱮᱱᱡᱚᱭ ᱢᱟ ᱟᱞᱮ ᱥᱟᱶᱛᱮ, ᱟᱨ ᱡᱟᱦᱟᱸ ᱛᱤᱱᱟᱹᱜ ᱠᱟᱹᱢᱤ ᱨᱮ ᱠᱩᱨᱩᱢᱩᱴᱩ ᱱᱟᱦᱟᱜ ᱞᱮ ᱪᱷᱩᱴᱟᱹᱣ ᱠᱚᱜ ᱠᱟᱱᱟ, ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱟᱨᱦᱚᱸ ᱦᱤᱡᱩᱜ ᱠᱟᱱ ᱫᱤᱱ ᱨᱮ᱾ ᱟᱯᱮ ᱠᱚ ᱛᱩᱞᱩᱡ ᱜᱮ ᱟᱞᱮ ᱦᱚᱸ ᱱᱚᱣᱟ ᱡᱟᱭᱜᱟ ᱨᱮ ᱦᱮᱡ ᱫᱟᱲᱮᱭᱟᱜᱼᱟ᱾ ᱱᱟᱯᱟᱭ ᱠᱟᱛᱷᱟ ᱠᱟᱱᱟ᱾ ᱟᱯᱮ ᱜᱮ ᱱᱟᱦᱟᱜ ᱢᱟᱨᱟᱝ ᱟᱞᱮ ᱨᱮᱱ ᱫᱚ ᱦᱟᱸᱜ᱾ ᱦᱳᱭ, ᱫᱷᱚᱱ ᱫᱚ᱾ ᱦᱳᱭ, ᱫᱷᱚᱱ ᱜᱮ ᱱᱟᱦᱟᱜ᱾ ᱵᱟᱝᱢᱟ ᱟᱯᱮ ᱜᱮ ᱱᱟᱦᱟᱜ ᱛᱟᱦᱞᱮ ᱟᱞᱮ ᱨᱮᱱ ᱪᱟᱸᱫᱚ ᱵᱚᱸᱜᱟ ᱫᱚ᱾ ᱪᱟᱸᱫᱚ ᱵᱚᱸᱜᱟ ᱫᱚ᱾ ᱟᱯᱮ ᱵᱟᱝᱠᱷᱟᱱ ᱟᱞᱮ ᱫᱚ ᱱᱚᱣᱟ ᱥᱴᱮᱡᱽ ᱫᱚ ᱵᱟᱞᱮ ᱥᱮᱴᱮᱨ ᱫᱟᱲᱮᱭᱟᱜᱼᱟ᱾ ᱵᱟᱥ, ᱵᱟᱥ᱾ ᱟᱫᱚ ᱱᱟᱦᱟᱜ ᱴᱷᱟᱹᱣᱠᱟᱹ ᱜᱮᱭᱟ᱾ ᱴᱷᱟᱹᱣᱠᱟᱹ ᱜᱮᱭᱟ᱾ ᱛᱚ ᱴᱷᱤᱠ ᱜᱮᱭᱟ, ᱢᱟ ᱦᱮᱸ ᱪᱮ, ᱛᱮᱦᱮᱧᱟᱜ ᱯᱨᱳᱜᱨᱟᱢ ᱟᱹᱰᱤ ᱡᱚᱵᱚᱨᱡᱚᱥᱛ ᱦᱩᱭᱱᱟ, ᱟᱹᱰᱤ ᱠᱷᱟᱥ ᱵᱩᱡᱷᱟᱹᱣ ᱮᱱᱟ᱾ ᱡᱟᱦᱳ, ᱟᱹᱰᱤ ᱟᱭᱢᱟ ᱦᱚᱲ ᱥᱟᱶ ᱧᱮᱯᱮᱞ ᱨᱚᱯᱚᱲ ᱦᱩᱭᱱᱟ᱾ ᱟᱨ ᱡᱤᱛ ᱡᱤᱵᱚᱱ ᱨᱮ ᱢᱟᱱᱮ ᱱᱚᱝᱠᱟ ᱠᱤᱪᱷᱤ ᱢᱤᱫᱩᱱ ᱟᱠᱷᱲᱟ ᱫᱚᱦᱚ ᱫᱚᱨᱠᱟᱨ ᱜᱮ᱾ ᱱᱤᱦᱟᱹᱛᱤ, ᱱᱤᱦᱟᱹᱛᱤ, ᱱᱤᱦᱟᱹᱛᱤ᱾ ᱧᱮᱯᱮᱞ ᱨᱚᱯᱚᱲ, ᱡᱚᱢ ᱢᱤᱫ ᱦᱚᱸ ᱛᱟᱦᱮᱸ ᱫᱚᱨᱠᱟᱨ ᱜᱮ᱾ ᱡᱚᱢ ᱢᱤᱫ ᱦᱚᱸ ᱛᱟᱦᱮᱸ ᱫᱚᱨᱠᱟᱨ ᱜᱮ᱾ ᱫᱩᱠ ᱥᱩᱠ ᱨᱚᱯᱚᱲ ᱦᱚᱸ ᱛᱟᱦᱮᱸ ᱫᱚᱨᱠᱟᱨ ᱜᱮ᱾ ᱨᱮᱸᱜᱮᱡ ᱛᱮᱛᱟᱝ ᱫᱚ ᱪᱷᱟᱲᱚ ᱠᱟᱱᱟ ᱚᱱᱟ ᱫᱚ᱾ ᱚᱱᱟ ᱡᱚᱛᱚ ᱫᱤᱱᱟᱜ ᱠᱟᱱ ᱜᱮᱭᱟ᱾ ᱡᱟᱦᱟᱸ ᱨᱮᱜᱮ ᱧᱮᱯᱮᱞ ᱨᱚᱯᱚᱲ ᱦᱩᱭᱱᱟ, ᱢᱟᱱᱮ ᱠᱷᱟᱥ ᱵᱩᱡᱷᱟᱹᱜᱼᱟ ᱚᱱᱟᱜᱮ᱾ ᱦᱳᱭ, ᱢᱚᱪᱟ ᱨᱚᱯᱚᱲ ᱜᱮ ᱦᱳᱭ, ᱦᱳᱭ, ᱦᱳᱭ᱾ ᱡᱚᱛᱚ ᱠᱷᱚᱱ ᱥᱤᱵᱤᱞ ᱢᱟ᱾ ᱥᱤᱵᱤᱞ ᱢᱟ᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱡᱟᱦᱳ᱾ ᱛᱚ ᱴᱷᱤᱠ ᱜᱮᱭᱟ ᱜᱟᱛᱮ ᱠᱚ, ᱢᱟ ᱚᱱᱠᱟ ᱜᱮ, ᱦᱮᱸ ᱪᱮ? ᱧᱟᱯᱟᱢ ᱟᱵᱚᱱ᱾ ᱠᱚᱱᱴᱤᱱᱤᱭᱩ ᱵᱷᱤᱰᱤᱭᱳ ᱨᱮ ᱛᱟᱦᱮᱸ ᱠᱚᱜ ᱯᱮ, ᱧᱟᱯᱟᱢ ᱟᱵᱚ ᱫᱚᱥᱟᱨᱟᱜ ᱵᱞᱚᱜ ᱨᱮ ᱦᱟᱸᱜ᱾ ᱴᱷᱤᱠ ᱜᱮᱭᱟ ᱢᱟ᱾ ᱥᱟᱱᱟᱢ ᱠᱚ ᱡᱚᱦᱟᱨ᱾ ᱡᱚᱦᱟᱨ᱾